ᱡᱟᱦᱟᱸᱴᱟᱜ ᱜᱮᱢ ᱠᱟᱹᱢᱤ, ᱚᱱᱟ ᱞᱟᱹᱜᱤᱫ ᱟᱢ ᱴᱷᱮᱱ ᱫᱚ 20 ᱵᱚᱪᱷᱚᱨ ᱢᱮᱱᱟᱜᱼᱟ᱾ 20 ᱵᱚᱪᱷᱚᱨ ᱛᱮ ᱟᱢ, ᱮᱴᱟᱜ ᱦᱚᱲ ᱫᱚ ᱵᱟᱝ, 20 ᱵᱚᱪᱷᱚᱨ ᱛᱮ ᱟᱢ ᱢᱤᱫᱴᱟᱝ ᱡᱤᱱᱤᱥ ᱯᱨᱚᱛᱤᱥᱴᱷᱤᱛᱚᱭ ᱞᱟᱜᱟᱫ ᱟᱢ ᱪᱮᱫ ᱮᱢ ᱠᱟᱹᱢᱤᱭᱟ ᱚᱱᱟ ᱞᱟᱦᱟ ᱜᱚᱴᱟ ᱞᱮᱢ᱾ ᱟᱫᱚ ᱜᱩᱡᱩᱜ ᱵᱟᱧᱪᱟᱜ ᱚᱱᱟ ᱠᱟᱹᱢᱤ ᱤᱫᱤ ᱢᱮ᱾ ᱛᱟᱦᱚᱞᱮ 20 ᱵᱚᱪᱷᱚᱨ ᱛᱮ ᱢᱤᱫᱴᱟᱝ ᱠᱟᱹᱢᱤ ᱧᱮᱞ ᱧᱟᱢᱚᱜᱼᱟ᱾ ᱦᱮᱸᱥᱮ? ᱟᱫᱚ ᱢᱟᱱᱮ ᱪᱮᱫ ᱱᱚᱣᱟ ᱠᱚᱫᱚ ᱱᱩᱱᱟᱹᱜ ᱠᱟᱛᱷᱟ ᱵᱚᱱ ᱨᱟᱠᱟᱵ ᱮᱫᱟ ᱱᱤᱭᱟᱹ ᱠᱟᱨᱚᱱ ᱛᱮᱜᱮ, ᱢᱟᱱᱮ ᱮᱛᱚ ᱢᱟᱱᱮ ᱦᱚᱲ ᱢᱟᱱᱮ ᱵᱮᱰ ᱤᱱᱵᱷᱮᱥᱴᱢᱮᱱᱴ ᱦᱩᱭᱩᱜ ᱠᱟᱱᱟ ᱥᱮ, ᱯᱨᱚᱪᱚᱱᱰᱚ ᱵᱮᱰ ᱤᱱᱵᱷᱮᱥᱴᱢᱮᱱᱴ ᱦᱩᱭᱩᱜ ᱠᱟᱱᱟ᱾ ᱟᱫᱚ ᱢᱟᱱᱮ ᱟᱞᱟᱝᱟᱜ ᱛᱚ ᱵᱚᱛᱚᱨ ᱫᱚᱨᱠᱟᱨ, ᱟᱭᱟ ᱟᱞᱟᱝ ᱞᱟᱝ ᱠᱟᱹᱢᱤ ᱠᱟᱱ ᱫᱚ ᱛᱟᱦᱞᱮ, ᱯᱟᱞᱮ ᱵᱟᱹᱵᱩ, ᱟᱞᱟᱝᱤᱡ ᱵᱟᱹᱵᱩ ᱡᱚᱠᱷᱚᱱ ᱵᱚᱭᱚᱥ ᱦᱩᱭᱩᱜ ᱛᱟᱭᱟ 30 ᱵᱚᱪᱷᱚᱨ ᱜᱟᱱ, ᱟᱞᱟᱝ ᱢᱟ ᱩᱱ ᱛᱚ ᱯᱟᱨᱠᱚᱢ ᱨᱮᱞᱟᱝ ᱛᱟᱦᱮᱱᱟ, ᱮ ᱵᱮᱴᱟ ᱮᱸᱜᱟᱛᱮ, ᱤᱭᱟᱹᱭᱟ ᱵᱟᱹᱧ ᱪᱟᱞᱟᱣ ᱫᱟᱲᱮᱭᱟᱜ ᱠᱟᱱ ᱫᱚ ᱵᱟᱵᱟ, ᱱᱚᱣᱟ ᱦᱟᱱᱟ ᱥᱮ ᱱᱚᱣᱟ ᱟᱹᱜᱩᱣᱟᱹᱧ ᱢᱮ, ᱩᱱ ᱥᱚᱢᱚᱭ ᱫᱚ ᱪᱮᱫ ᱮᱢ ᱪᱤᱱᱛᱟᱹᱭᱟ ᱢᱟᱥᱮ ᱞᱟᱹᱭ ᱢᱮ? ᱭᱟ, ᱩᱱᱟᱹᱜ ᱠᱟᱫᱟᱵ ᱠᱟᱫᱟᱵ ᱢᱚᱦᱮᱱᱫᱨᱚ ᱥᱤᱫᱩᱯ ᱥᱚᱨᱮᱱ ᱜᱚᱴᱟᱭ ᱟᱹᱪᱩᱨᱮᱱᱟᱭ, ᱟᱨ ᱪᱮᱫ ᱦᱚᱸ ᱵᱟᱭ ᱪᱤᱠᱟᱹ ᱫᱟᱲᱮᱭᱟᱫᱟᱭ᱾ ᱢᱟᱨᱮ ᱢᱤᱫᱴᱟᱝ ᱜᱟᱱ ᱵᱷᱟᱥᱚᱱ ᱦᱚᱞᱮ ᱦᱚᱭᱛᱳ ᱡᱩᱫᱤ ᱧᱮᱞ ᱛᱟᱭᱟᱭ, ᱵᱤᱨᱟᱴ ᱠᱚᱲᱟᱧ ᱛᱟᱦᱮᱸ ᱠᱟᱱᱟ᱾ ᱦᱮᱸ, ᱠᱤᱱᱛᱩ ᱠᱟᱹᱢᱤ ᱩᱱᱤ ᱨᱟᱜ ᱡᱚᱝ ᱠᱟᱱᱟ ᱟᱨᱠᱤ᱾ ᱟᱨ ᱟᱭᱤᱡ ᱜᱤᱫᱽᱨᱟᱹ ᱢᱟ ᱱᱮᱛᱟᱨ ᱟᱫᱷᱩᱱᱤᱠ ᱡᱩᱜᱽ ᱨᱮ ᱦᱟᱨᱟᱭᱮᱱᱟ, ᱩᱱᱤ ᱢᱟ ᱮᱸᱜᱟᱛᱮ ᱵᱚᱸᱜᱟ ᱥᱤᱢ ᱦᱚᱸ ᱵᱟᱭ ᱚᱛᱟ ᱟᱠᱟᱫ ᱠᱚᱣᱟ, ᱛᱤᱥ ᱦᱚᱸ ᱢᱟᱭᱟᱢ ᱦᱚᱸ ᱵᱟᱝ ᱯᱟᱹᱥᱤᱨ ᱠᱟᱣᱫᱮᱭᱟ᱾ ᱩᱱᱤ ᱜᱤᱫᱽᱨᱟᱹ ᱫᱚ ᱟᱫᱚ ᱪᱮᱫ ᱮ ᱠᱚᱨᱟᱣ ᱛᱟᱭᱟ? ᱞᱟᱹᱭ ᱫᱟ, ᱡᱚᱛᱚ ᱦᱚᱲ ᱜᱮᱠᱚ ᱞᱟᱹᱭ ᱠᱟᱱᱟ, "ᱵᱟᱹᱵᱩ ᱵᱷᱟᱜᱮ ᱥᱠᱩᱞ ᱨᱮ ᱯᱟᱲᱦᱟᱜ ᱮᱢ", ᱩᱱᱤ ᱢᱟ ᱮᱸᱜᱟᱛᱮ ᱠᱳᱞᱠᱟᱛᱟ ᱨᱮ ᱠᱳᱞ ᱠᱮᱫᱮᱭᱟ, ᱩᱱᱤ ᱜᱤᱫᱽᱨᱟᱹ ᱢᱟ ᱟᱜ ᱵᱚᱝ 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 ᱵᱟᱭ ᱵᱩᱡᱽ ᱫᱟᱲᱮᱭᱟᱜ ᱠᱟᱱᱟ᱾ ᱵᱚᱸᱜᱟ ᱵᱩᱨᱩ ᱢᱤᱫ ᱜᱤᱫᱽᱨᱟᱹ ᱞᱮᱠᱟ ᱚᱱᱟ ᱦᱚᱸ ᱵᱟᱭ ᱜᱟᱱ ᱫᱟ᱾ ᱛᱟᱦᱞᱮ ᱪᱤᱱᱛᱟᱹᱭ ᱢᱮᱥᱮ, ᱟᱫᱚ ᱟᱢ ᱫᱚ ᱩᱱ ᱫᱚᱢ ᱨᱟᱜᱟ, ᱟᱢ ᱢᱟᱛᱚᱢ ᱵᱟᱲᱟᱭᱟ ᱱᱚᱣᱟ ᱫᱚ ᱥᱚᱢᱯᱚᱫ ᱠᱟᱱ ᱛᱤᱧᱟ᱾ ᱥᱚᱢᱯᱚᱫ ᱠᱟᱱᱟ, ᱦᱮᱸ᱾ ᱦᱮᱸ ᱥᱮ? ᱴᱷᱤᱠ᱾ ᱥᱚᱢᱯᱚᱫ ᱠᱟᱱ ᱛᱤᱧᱟ᱾ ᱠᱤᱱᱛᱩ ᱟᱫᱚ ᱟᱢ ᱫᱚ ᱥᱚᱢᱯᱚᱫ ᱠᱟᱱ ᱛᱟᱢ ᱨᱮᱦᱚᱸ ᱮᱢᱚᱱ ᱢᱤᱫᱴᱟᱝ ᱦᱟᱲᱟᱢ ᱪᱟᱵᱟ ᱟᱠᱟᱱᱟᱢ, ᱟᱢᱤᱡ ᱜᱤᱫᱽᱨᱟᱹ ᱢᱮᱛᱟᱢ ᱠᱟᱱᱟ, "ᱦᱮᱸ ᱵᱟ, ᱪᱮᱫᱠᱟ ᱠᱚ ᱠᱚᱨᱟᱣᱟ?" ᱟᱢ ᱦᱚᱸ ᱯᱷᱤᱡᱤᱠᱮᱞᱤ ᱩᱱ ᱫᱚ ᱦᱚᱭᱛᱳ ᱟᱢ ᱫᱚ ᱯᱨᱮᱠᱴᱤᱠᱮᱞᱤ ᱵᱟᱢ ᱩᱫᱩᱜ ᱫᱟᱲᱮᱭᱟᱭ ᱠᱟᱱᱟ, "ᱮ ᱵᱟᱵᱟ, ᱱᱚᱝᱠᱟ ᱠᱚ ᱫᱩᱲᱩᱵᱼᱟ ᱵᱮᱴᱟ᱾" ᱵᱩᱡᱷᱟᱹᱣ ᱠᱮᱫᱟᱢ? ᱟᱪᱪᱷᱟ, ᱦᱮᱸᱫᱮ ᱥᱤᱢ ᱯᱟᱸᱡᱟ ᱵᱟᱪᱷᱟᱣ ᱢᱮᱱ ᱠᱟᱣᱫᱮᱭᱟ, "ᱮ ᱵᱮᱴᱟ, ᱟᱞᱟᱝ ᱠᱚᱦᱚᱸ ᱮᱸᱜᱟᱛ ᱦᱟᱹᱱᱤ ᱥᱩᱠᱨᱤ ᱡᱮᱢᱚᱱ, ᱟᱞᱟᱝ ᱠᱚ ᱧᱮᱞ ᱛᱟᱭ ᱢᱮ ᱵᱮᱴᱟ, ᱠᱟᱴᱟ ᱨᱮᱱᱟᱜ ᱨᱟᱢᱟ ᱠᱚ ᱧᱮᱞ ᱛᱟᱭ ᱢᱮ ᱦᱟᱸᱜ᱾" ᱦᱟᱸᱰᱮ ᱜᱤᱫᱽᱨᱟᱹ ᱮᱸᱜᱟᱛᱮ ᱠᱚ ᱚᱠᱟ ᱴᱷᱮᱱ ᱪᱚ ᱵᱟᱭ ᱜᱷᱟᱸᱡᱮᱲ ᱟᱠᱟᱫᱮᱭᱟ, ᱠᱟᱹᱴᱤᱡ ᱞᱚᱴᱚᱡ ᱜᱮᱛᱟᱭᱟ ᱡᱟᱸᱜᱟ, ᱚᱱᱟ ᱫᱚ ᱵᱟᱭ ᱧᱮᱞ ᱟᱠᱟᱫ ᱛᱟᱭᱟ᱾ ᱟᱹᱜᱩ ᱜᱷᱟᱸᱡᱮᱲ ᱟᱠᱟᱫᱮᱭᱟ, ᱵᱚᱸᱜᱟ ᱫᱚ ᱪᱮᱫᱟᱜ ᱮ ᱠᱩᱥᱤᱜ ᱛᱟᱢᱟ? ᱱᱚᱝᱠᱟᱱ ᱵᱤᱥᱚᱭ ᱠᱟᱱᱟ ᱟᱨᱠᱤ᱾ ᱚᱱᱮ ᱚᱱᱟ, ᱟᱨ ᱵᱟᱝᱠᱷᱟᱱ ᱫᱚ ᱚᱱᱮ ᱚᱱᱟ ᱤᱭᱟᱹ ᱨᱮᱵᱚᱱ ᱵᱷᱩᱜᱟᱹᱜᱼᱟ ᱟᱨᱠᱤ, ᱟᱵᱚᱣᱟᱜ ᱵᱟᱨᱫᱷᱚᱠᱠᱚ ᱚᱵᱚᱥᱛᱷᱟ ᱨᱮ ᱦᱚᱸᱜᱼᱚ ᱱᱟ ᱫᱩᱠ ᱨᱮᱵᱚᱱ ᱵᱷᱩᱜᱟᱹᱜᱼᱟ ᱟᱨᱠᱤ᱾ ᱡᱮ ᱵᱟᱝᱞᱮ ᱫᱟᱲᱮᱭᱟᱫᱟ, ᱨᱚᱝ᱾ ᱵᱟᱝᱞᱮ ᱫᱟᱲᱮᱭᱟᱫᱟ᱾ ᱚᱱᱛᱚᱛᱚ ᱢᱤᱫᱴᱟᱝ ᱢᱚᱦᱮᱱᱫᱨᱚ ᱥᱚᱨᱮᱱ ᱟᱨ ᱢᱤᱫᱴᱟᱝ ᱢᱚᱦᱮᱱᱫᱨᱚ ᱥᱚᱨᱮᱱᱮ ᱵᱮᱱᱟᱣ ᱦᱚᱴᱚ ᱠᱟᱭ ᱢᱟ, ᱡᱟᱦᱟᱸᱭ ᱫᱚ ᱟᱭᱟᱜ ᱚᱱᱩᱯᱚᱥᱛᱷᱤᱛ ᱨᱮ ᱩᱱᱤ ᱚᱱᱛᱚᱛᱚ ᱟᱨᱦᱚᱸ ᱚᱱᱠᱟᱭ ᱠᱟᱹᱢᱤᱭᱟ᱾ ᱚᱱᱟ ᱯᱷᱤᱞᱟᱯᱟᱭ ᱚᱱᱟ ᱠᱟᱹᱢᱤ᱾ ᱦᱮᱸ, ᱱᱚᱜᱼᱚ ᱱᱟ ᱫᱚᱨᱠᱟᱨ ᱟᱨᱠᱤ᱾ ᱵᱟᱝᱠᱷᱟᱱ ᱵᱩᱡᱽ ᱫᱟᱹᱧ ᱛᱚ ᱤᱧ ᱱᱤᱡᱮ ᱛᱚ ᱢᱟᱱᱮ ᱢᱟᱱᱮ ᱥᱤᱧ ᱧᱤᱫᱟᱹᱧ ᱪᱤᱱᱛᱟᱹᱭᱮᱫᱟ, ᱱᱚᱜᱼᱚ ᱱᱟ ᱡᱩᱫᱤ ᱮᱸᱜᱟᱛᱮ ᱚᱠᱟ ᱦᱤᱞᱳᱜ ᱟᱯᱱᱟᱨᱮᱢ ᱪᱤᱠᱟᱹᱜ ᱪᱚ, ᱢᱟᱱᱮ ᱟᱯᱱᱟᱨ ᱡᱟᱦᱟᱸ ᱩᱰᱟᱹᱝ ᱠᱟᱹᱢᱤ ᱦᱩᱭᱩᱜ ᱠᱟᱱᱟ ᱥᱳᱥᱟᱭᱴᱤ ᱨᱮᱱᱟᱜ ᱟᱨᱠᱤ, ᱢᱟᱱᱮ ᱵᱷᱤᱛᱨᱤ ᱠᱟᱹᱢᱤ, ᱱᱚᱣᱟ ᱫᱚ ᱦᱚᱭᱛᱳ ᱟᱹᱞᱩ ᱫᱟ ᱞᱮᱠᱟ ᱦᱚᱲ ᱫᱚ ᱵᱟᱠᱚ ᱧᱮᱞ ᱧᱟᱢ ᱮᱫᱟ᱾ ᱵᱟᱠᱚ ᱧᱮᱞ ᱧᱟᱢᱟ᱾ ᱟᱹᱞᱩᱢ ᱨᱚᱦᱚᱭ ᱠᱟᱜᱼᱟ, ᱦᱚᱲ ᱠᱚ ᱧᱮᱞ ᱧᱟᱢᱟ? ᱵᱟᱠᱚ ᱧᱮᱞ ᱧᱟᱢᱟ᱾ ᱵᱟᱠᱚ ᱧᱟᱢᱟ᱾ ᱦᱮᱸ, ᱡᱚᱠᱷᱚᱱ ᱵᱤᱞᱤ ᱠᱚ ᱡᱚᱠᱷᱚᱱ ᱛᱟᱲᱟᱣ ᱦᱮᱸ, ᱱᱩᱱᱟᱹᱜ ᱩᱱᱮᱢ ᱵᱩᱡᱟ᱾ ᱴᱷᱤᱠ᱾ ᱚᱱᱮ ᱚᱱᱠᱟᱱ ᱵᱮᱯᱟᱨ ᱠᱟᱱᱟ᱾ ᱟᱫᱚ ᱱᱚᱣᱟ ᱟᱫᱚ ᱡᱟᱭᱦᱳᱠ, ᱟᱯᱮ ᱦᱚᱸᱯᱮ ᱠᱟᱹᱢᱤ ᱠᱟᱱᱟ᱾ ᱢᱚᱴᱟᱢᱩᱴᱤ ᱱᱚᱜᱼᱚ ᱱᱟ ᱢᱟᱱᱮ ᱟᱹᱰᱤᱜᱟᱱ ᱠᱟᱛᱷᱟ ᱟᱵᱚ ᱛᱟᱞᱟ ᱨᱮᱦᱚᱸ ᱜᱟᱞᱢᱟᱨᱟᱣ ᱨᱮᱱᱟᱜ ᱞᱟᱹᱠᱛᱤ ᱢᱮᱱᱟᱜᱼᱟ᱾ ᱟᱨ ᱵᱤᱥᱮᱥ ᱠᱚᱨᱮ ᱮᱴᱟᱜ ᱵᱤᱵᱷᱤᱱᱱᱚ ᱚᱨᱜᱟᱱᱟᱭᱡᱮᱥᱚᱱ ᱵᱤᱵᱷᱤᱱᱱᱚ ᱵᱷᱟᱵ ᱛᱮᱠᱚ ᱠᱟᱹᱢᱤ ᱠᱟᱱᱟ ᱛᱚ᱾ ᱢᱮᱱᱠᱷᱟᱱ ᱚᱠᱚᱭ ᱚᱨᱜᱟᱱᱟᱭᱡᱮᱥᱚᱱ ᱦᱚᱸᱛᱚ ᱵᱤᱨᱩᱫᱽᱫᱷᱚ ᱨᱮᱫᱚ ᱟᱢ ᱵᱟᱢ ᱨᱚᱲ ᱫᱟᱲᱮᱭᱟᱜᱼᱟ᱾ ᱵᱟᱝ᱾ ᱢᱮᱱᱠᱷᱟᱱ ᱩᱱᱠᱩ ᱟᱢᱟᱜ ᱵᱤᱨᱩᱫᱽᱫᱷᱚ ᱠᱟᱨᱵᱟᱨ ᱜᱮ ᱠᱟᱱᱟ, ᱚᱱᱟ ᱠᱚᱫᱚᱧ ᱞᱟᱹᱭᱫᱟ᱾ ᱟᱢ ᱵᱟᱢ ᱨᱚᱲᱟ, ᱚᱱᱟ ᱫᱚ ᱴᱷᱤᱠ ᱜᱮᱭᱟ, ᱢᱮᱱᱠᱷᱟᱱ ᱩᱱᱠᱩ ᱫᱚ ᱵᱮᱠᱟᱨ ᱠᱚ ᱠᱟᱹᱢᱤ ᱠᱟᱱᱟ᱾ ᱵᱮᱠᱟᱨ ᱦᱚᱲ ᱠᱚ ᱵᱷᱟᱝᱲᱟᱣᱮᱫ ᱠᱚᱣᱟ, ᱱᱚᱜᱼᱚ ᱱᱚᱝᱠᱟᱱ ᱢᱤᱫᱴᱟᱝ ᱵᱮᱯᱟᱨᱚᱜ ᱠᱟᱱᱟ᱾ ᱦᱚᱭᱛᱳ ᱟᱠᱚ ᱦᱚᱸ ᱵᱟᱠᱚ ᱵᱩᱡᱽ ᱫᱟᱲᱮᱭᱟᱜ ᱠᱟᱱᱟ᱾ ᱦᱮᱸ ᱥᱮ? ᱚᱱᱟ ᱛᱮᱜᱮ ᱛᱚᱧ ᱞᱟᱹᱭᱫᱟ, ᱚᱱᱟ ᱵᱩᱫᱽᱫᱷᱤᱫᱤᱯᱛᱚ ᱠᱟᱨᱵᱟᱨ ᱞᱟᱜᱟᱜᱼᱟ᱾ ᱵᱩᱫᱽᱫᱷᱤᱫᱤᱯᱛᱚ ᱠᱟᱨᱵᱟᱨ᱾ ᱴᱷᱤᱠ᱾ ᱦᱮᱸ, ᱠᱟᱨᱚᱱ ᱮᱢᱚᱱ ᱡᱤᱱᱤᱥ ᱠᱟᱱᱟ ᱟᱵᱚ ᱴᱷᱮᱱ ᱫᱚ ᱥᱮ, ᱟᱢ ᱫᱚ ᱵᱟᱭ ᱦᱟᱨᱟ ᱫᱟᱲᱮᱭᱟᱢᱟ ᱥᱮ ᱟᱢ ᱫᱚ᱾ ᱵᱟᱠᱚ ᱦᱟᱨᱟ ᱫᱟᱲᱮᱭᱟᱵᱚᱱᱟ ᱪᱤᱞᱤ ᱦᱚᱸ᱾ ᱢᱮᱱᱠᱷᱟᱱ ᱵᱷᱟᱹᱭ, ᱟᱢ ᱜᱮ ᱡᱩᱫᱤ ᱵᱟᱢ ᱵᱩᱡᱽ ᱠᱟᱜᱼᱟ ᱥᱮ, ᱟᱫᱚᱢ ᱵᱟᱢ ᱦᱟᱨᱟᱜᱼᱟ ᱠᱤ? ᱦᱟᱨᱟᱜ ᱟᱢ ᱥᱮ? ᱦᱮᱸ, ᱦᱮᱸ᱾ ᱢᱤᱫᱴᱟᱝ ᱵᱤᱨᱟᱴ ᱥᱚᱢᱯᱚᱫ ᱟᱢ ᱴᱷᱮᱱ ᱛᱟᱦᱮᱸ ᱠᱟᱛᱮ ᱨᱮᱦᱚᱸᱢ ᱦᱟᱨᱟᱜᱼᱟ᱾ ᱦᱟᱨᱟᱜ ᱟᱢ, ᱦᱮᱸ᱾ ᱩᱯᱟᱹᱭ ᱵᱟᱹᱱᱩᱜᱼᱟ ᱟᱨᱠᱤ᱾ ᱴᱷᱤᱠ᱾ ᱦᱮᱸ᱾ ᱟᱫᱚ ᱡᱟᱭᱦᱳᱠ, ᱟᱨ ᱢᱤᱫᱴᱟᱝ ᱟᱞᱮ ᱫᱚ, ᱵᱤᱥᱮᱥ ᱠᱚᱨᱮ ᱤᱧ ᱫᱚ ᱵᱮᱥᱤ ᱱᱩᱠᱩ ᱡᱩᱵᱚ ᱥᱚᱢᱟᱡᱽ ᱪᱮᱛᱟᱱ ᱨᱮ ᱫᱚᱢᱮᱧ ᱵᱷᱚᱨᱥᱟ ᱟᱠᱟᱱᱟ ᱟᱨᱠᱤ᱾ ᱵᱷᱚᱨᱥᱟ ᱢᱟᱱᱮ ᱪᱮᱫ ᱞᱮᱠᱟ ᱵᱷᱚᱨᱥᱟ? ᱢᱟᱱᱮ ᱮᱠᱢᱟᱛᱨᱚ ᱡᱩᱫᱤ ᱠᱚ, ᱢᱟᱱᱮ ᱦᱟᱲᱟᱢ ᱰᱟᱝᱨᱤ ᱫᱚ ᱟᱢ ᱫᱚ ᱪᱮᱫ, ᱩᱱᱤ ᱫᱚ ᱟᱠᱷᱨᱤᱧ ᱜᱮ ᱦᱩᱭᱩᱜ ᱛᱟᱢᱟ ᱥᱮ? ᱦᱮᱸ ᱥᱮ? ᱦᱚᱲ ᱱᱚᱣᱟ ᱠᱟᱛᱷᱟ ᱞᱟᱹᱭ ᱛᱮ ᱦᱟᱸᱜ, ᱢᱟᱱᱮ ᱢᱤᱫᱴᱟᱝ ᱵᱚᱭᱚᱥᱠᱚ ᱦᱚᱲ ᱚᱥᱚᱱᱢᱟᱱ ᱦᱩᱭᱩᱜ ᱠᱟᱱᱟ, ᱱᱚᱝᱠᱟ ᱫᱚ ᱵᱟᱝ᱾ ᱟᱫᱚ ᱚᱱᱮᱠᱴᱟ ᱚᱱᱠᱟ ᱴᱟᱭᱤᱯ ᱜᱮ ᱟᱨᱠᱤ᱾ ᱴᱷᱤᱠ ᱟᱪᱷᱮ, ᱟᱢ ᱪᱮᱫ ᱢᱤᱫᱴᱟᱝ ᱢᱟᱨᱟᱝ ᱦᱚᱲ ᱪᱮᱫ ᱮᱢ ᱵᱩᱡᱷᱟᱹᱣᱮᱭᱟ? ᱢᱟᱥᱮ ᱞᱟᱹᱭ ᱢᱮ᱾ ᱵᱩᱡᱷᱟᱹᱣ ᱫᱚᱢ ᱵᱩᱡᱷᱟᱹᱣᱮᱭᱟ, ᱡᱟᱦᱟᱸᱭ ᱦᱚᱲ ᱵᱩᱡᱟᱱ ᱦᱚᱲ ᱫᱚᱭ ᱵᱩᱡᱷᱟᱹᱣᱟ᱾ ᱡᱮ ᱩᱱᱤ ᱵᱟᱹᱵᱩ ᱜᱤᱫᱽᱨᱟᱹ ᱟᱹᱰᱤ ᱪᱮᱦᱨᱟᱱ ᱠᱟᱛᱷᱟᱭ ᱞᱟᱹᱭ ᱠᱮᱫᱟ ᱮᱸᱜᱟᱛᱮ᱾ ᱦᱮᱸ, ᱢᱮᱱᱠᱷᱟᱱ ᱢᱮᱠᱥᱤᱢᱟᱢ ᱜᱮ ᱟᱢ ᱡᱩᱫᱤᱢ ᱪᱤᱱᱛᱟᱹ ᱠᱟᱛᱮᱢ ᱧᱮᱞᱟ, ᱩᱱᱠᱩ ᱟᱹᱜᱩ ᱠᱞᱟᱥ ᱨᱮ ᱟᱹᱜᱩ ᱠᱟᱛᱮ ᱫᱩᱲᱩᱵ ᱠᱚᱢ ᱥᱮ ᱞᱟᱹᱭ ᱵᱩᱡᱷᱟᱹᱣ ᱟᱠᱚ ᱢᱮ, ᱱᱚᱣᱟ ᱱᱚᱣᱟ ᱠᱟᱱᱟ᱾ ᱢᱤᱫᱴᱟᱝ ᱦᱟᱲᱟᱢ ᱦᱚᱲ ᱴᱷᱮᱱ ᱟᱢ ᱪᱮᱫ ᱮᱢ, ᱢᱤᱫᱴᱟᱝ ᱵᱚᱭᱚᱥᱜᱚᱛᱚ ᱡᱚᱱᱤᱛᱚ ᱦᱚᱸ ᱢᱤᱫᱴᱟᱝ ᱡᱩᱫᱤᱢ ᱟᱥᱟᱭᱟ, ᱪᱮᱫ ᱮᱢ ᱟᱥᱟᱭᱟ ᱢᱟᱥᱮ ᱞᱟᱹᱭ? ᱟᱥᱟ ᱫᱟᱲᱮᱭᱟᱜ ᱟᱢ? ᱵᱟᱝ᱾ ᱵᱟᱢ ᱟᱥᱟ ᱫᱟᱲᱮᱭᱟᱜᱼᱟ᱾ ᱤᱭᱩᱱᱟᱭᱴᱮᱰ ᱱᱮᱥᱚᱱ ᱥᱮ ᱨᱟᱥᱴᱨᱚ ᱥᱚᱝᱜᱷᱚ ᱦᱚᱸ, ᱩᱱᱤ ᱦᱚᱸᱭ ᱵᱩᱡᱽ ᱠᱮᱫᱟᱭ ᱟᱨᱠᱤ᱾ ᱡᱮ ᱟᱹᱫᱤᱵᱟᱹᱥᱤ ᱛᱟᱞᱟᱨᱮ ᱡᱟᱦᱟᱸ ᱥᱚᱢᱯᱚᱫ ᱢᱮᱱᱟᱜᱼᱟ, ᱟᱹᱫᱤᱵᱟᱹᱥᱤ ᱛᱟᱞᱟᱨᱮ ᱡᱟᱦᱟᱸ ᱫᱷᱚᱱ ᱢᱮᱱᱟᱜᱼᱟ, ᱟᱹᱫᱤᱢ ᱠᱚᱴᱷᱮᱱ ᱡᱟᱦᱟᱸ ᱮᱠᱷᱚᱱᱳ ᱯᱚᱨᱡᱚᱱᱛᱚ ᱡᱟᱦᱟᱸ, ᱢᱟᱱᱮ ᱤᱭᱟᱹ ᱢᱮᱱᱟᱜᱼᱟ ᱟᱨᱠᱤ, ᱵᱟᱧᱪᱟᱜ ᱨᱮᱱᱟᱜ ᱵᱮᱵᱚᱥᱛᱟ ᱢᱮᱱᱟᱜᱼᱟ, ᱚᱱᱟ ᱫᱚ ᱵᱟᱧᱪᱟᱣ ᱫᱚᱨᱠᱟᱨ᱾ ᱢᱮᱱᱠᱷᱟᱱ ᱨᱟᱥᱴᱨᱚ ᱥᱚᱝᱜᱷᱚ ᱟᱡ ᱦᱚᱸ ᱵᱟᱭ ᱫᱟᱲᱮᱭᱟᱜ ᱠᱟᱱᱟ, ᱟᱹᱰᱤ ᱠᱤᱪᱷᱩ ᱛᱮ ᱛᱚᱞ ᱢᱮᱱᱟᱭᱟ᱾ ᱟᱡ ᱢᱟᱛᱚᱭ ᱵᱩᱡᱽ ᱮᱫᱟ, ᱤᱧ ᱫᱚ ᱟᱢᱮᱨᱤᱠᱟ ᱡᱟᱭ ᱞᱟᱹᱭᱟ ᱛᱟ ᱜᱮ ᱵᱟᱛᱟᱣ ᱦᱩᱭᱩᱜ ᱛᱤᱧᱟ᱾ ᱞᱚᱱᱰᱚᱱ ᱡᱟᱦᱟᱸᱭ ᱞᱟᱹᱭᱟ, ᱨᱟᱥᱤᱭᱟ ᱡᱟᱦᱟᱸᱭ ᱠᱚ ᱞᱟᱹᱭᱟ, ᱚᱱᱟ ᱵᱟᱛᱟᱣ ᱜᱮ ᱞᱟᱜᱟᱣ ᱟᱹᱧᱟ᱾ ᱪᱮᱫ ᱜᱮ ᱵᱟᱹᱧ ᱪᱤᱠᱟᱹ ᱫᱟᱲᱮᱭᱟᱜᱼᱟ ᱟᱨᱠᱤ᱾ ᱛᱟᱦᱞᱮ ᱚᱱᱟ ᱢᱚᱫᱽᱫᱷᱮ ᱨᱮ ᱡᱟᱦᱟᱸᱭ ᱠᱚᱠᱚ, ᱛᱚᱵᱩ ᱨᱮᱦᱚᱸ ᱛᱚ ᱚᱱᱟ ᱢᱮᱥᱮᱡᱽ, ᱱᱚᱜᱼᱚᱭ ᱡᱮ ᱢᱤᱫᱴᱟᱝ ᱢᱮᱥᱮᱡᱽ ᱠᱚ ᱮᱢ ᱫᱟᱲᱮᱭᱟᱜ ᱠᱟᱱᱟ, ᱱᱤᱭᱟᱹ ᱦᱚᱸᱛᱚ ᱢᱤᱫᱴᱟᱝ ᱵᱤᱨᱟᱴ ᱵᱮᱯᱟᱨ᱾ ᱱᱤᱭᱟᱹ ᱫᱷᱟᱣ ᱡᱟᱦᱟᱸ ᱟᱱᱛᱚᱨᱡᱟᱛᱤᱠ ᱛᱷᱤᱢ ᱡᱟᱦᱟᱸ ᱠᱟᱱᱟ ᱟᱨᱠᱤ, ᱮᱠᱫᱚᱢ ᱡᱩᱣᱟᱹᱱ ᱠᱚᱴᱷᱮᱱᱮ ᱵᱷᱚᱨᱥᱟ ᱟᱠᱟᱫᱟ ᱟᱨᱠᱤ᱾ ᱟᱪᱪᱷᱟ᱾ ᱟᱵᱚ ᱡᱩᱫᱤ ᱢᱤᱫᱴᱟᱝ ᱡᱩᱣᱟᱹᱱ ᱵᱚᱱ ᱴᱟᱨᱜᱮᱴ ᱮᱭᱟ, ᱩᱱᱤ ᱫᱚ ᱟᱵᱚ ᱡᱩᱫᱤ 15 ᱵᱚᱪᱷᱚᱨ ᱥᱤᱠᱠᱷᱟ ᱵᱚᱱ ᱮᱢᱟᱭᱟ, ᱟᱞᱮ ᱛᱮᱦᱮᱧ ᱡᱮᱢᱚᱱ 15 ᱵᱚᱪᱷᱚᱨ ᱠᱷᱚᱱᱟᱜ ᱢᱤᱫᱴᱟᱝ ᱞᱮ ᱤᱭᱟᱹᱭᱮᱫ ᱠᱚᱣᱟ ᱯᱟᱹᱴᱷᱩᱣᱟᱹ ᱜᱟᱶᱛᱟ ᱯᱟᱦᱴᱟ ᱠᱷᱚᱱᱟᱜ ᱟᱨᱠᱤ᱾ HS ᱠᱷᱚᱱᱟᱜ ᱡᱟᱦᱟᱸ ᱯᱷᱟᱥᱴ ᱤᱭᱟᱨ ᱠᱚ, ᱵᱚᱲᱚ ᱡᱳᱨ 15 ᱛᱷᱮᱠᱮ 17 ᱵᱚᱪᱷᱚᱨ ᱵᱚᱭᱚᱥ ᱦᱩᱭᱩᱜ ᱛᱟᱠᱚᱣᱟ ᱩᱱᱠᱩ ᱜᱤᱫᱽᱨᱟᱹ᱾ ᱩᱱᱤ MA ᱯᱟᱥ ᱮᱫᱟᱭ, 25 ᱵᱚᱪᱷᱚᱨ ᱢᱚᱫᱽᱫᱷᱮ ᱛᱮᱜᱮ ᱠᱚᱢᱯᱞᱤᱴᱚᱜ ᱠᱟᱱᱟᱭ᱾ 25 ᱵᱚᱪᱷᱚᱨ ᱯᱚᱨ ᱩᱱᱤ ᱜᱤᱫᱽᱨᱟᱹ ᱟᱞᱮ ᱥᱟᱞᱟᱜ ᱚᱱᱛᱚᱛᱚ 30 ᱵᱚᱪᱷᱚᱨ ᱫᱚᱭ ᱠᱟᱹᱢᱤᱭᱟ, 30 ᱵᱚᱪᱷᱚᱨ ᱵᱟᱠᱚ ᱵᱟᱯᱞᱟ ᱜᱚᱫᱮ ᱠᱟᱱᱟ᱾ ᱛᱟᱦᱞᱮ ᱛᱤᱱᱟᱹᱜ ᱦᱩᱭᱱᱟ? 15 ᱠᱷᱚᱱᱟᱜ 30, 15 ᱵᱚᱪᱷᱚᱨ ᱦᱩᱭᱩᱜ ᱠᱟᱱᱟ ᱥᱮ? 15 ᱵᱚᱪᱷᱚᱨ ᱢᱤᱫᱴᱟᱝ ᱜᱤᱫᱽᱨᱟᱹ ᱨᱚᱜᱲᱟᱣ, ᱡᱩᱫᱤ ᱨᱚᱜᱲᱟᱣ ᱠᱟᱛᱮ ᱨᱮᱦᱚᱸ ᱡᱟᱦᱟᱸᱭ, ᱢᱟᱱᱮ ᱡᱟᱦᱟᱸᱭ ᱫᱷᱟᱛᱩ ᱴᱷᱤᱠᱟᱭ ᱟᱨᱠᱤ, ᱡᱟᱦᱟᱸᱭ ᱴᱷᱮᱱ ᱩᱯᱟᱫᱟᱱ ᱴᱷᱤᱠᱟ ᱟᱨᱠᱤ, ᱢᱮᱲᱦᱮᱫ ᱴᱷᱤᱠᱟ, ᱩᱱᱤ ᱫᱚ ᱵᱮᱱᱟᱣ ᱥᱟᱹᱛᱚᱜ ᱠᱟᱱᱟᱭ᱾ ᱟᱨ ᱩᱱᱤ ᱮᱢᱚᱱᱮ ᱵᱮᱱᱟᱜᱼᱟ, ᱩᱱᱤ ᱫᱚ ᱢᱟᱱᱮ ᱟᱫᱚ ᱢᱚᱦᱟᱠᱚᱞᱞᱮ ᱩᱱᱤ ᱰᱟᱦᱟᱨ ᱠᱷᱚᱱᱟᱜ ᱵᱟᱠᱚ ᱚᱪᱚᱜ ᱫᱟᱲᱮᱭᱟᱭ ᱠᱟᱱᱟ᱾ ᱵᱮᱱᱟᱜ ᱜᱮᱭᱟ ᱠᱚ ᱥᱮ? ᱟᱵᱚ ᱫᱚ 100ᱴᱤ ᱜᱤᱫᱽᱨᱟᱹ ᱵᱚᱱ ᱴᱨᱮᱱᱤᱝ ᱠᱚᱣᱟ, ᱢᱤᱫᱴᱟᱝ ᱮ ᱵᱮᱱᱟᱜᱼᱟ᱾ ᱭᱟ, ᱢᱤᱫᱴᱟᱝ ᱥᱟᱢᱤ ᱵᱤᱵᱮᱠᱟᱱᱚᱱᱫᱚ ᱫᱚ ᱜᱮᱛᱚᱭ ᱫᱷᱟᱲ ᱫᱷᱟᱲᱟᱣ ᱪᱟᱵᱟᱭᱟ ᱜᱚᱴᱟ ᱫᱩᱱᱤᱭᱟᱹ ᱫᱚ᱾ ᱴᱷᱤᱠ᱾ ᱦᱮᱸ ᱥᱮ ᱵᱟᱝ? ᱦᱮᱸ᱾ ᱟᱫᱚ ᱚᱱᱟ ᱩᱫᱽᱫᱮᱥᱥᱚ ᱠᱟᱛᱮ ᱱᱩᱱᱟᱹᱜ ᱜᱤᱫᱽᱨᱟᱹ ᱯᱤᱪᱷᱚᱱ ᱨᱮ ᱤᱱᱟᱹ ᱠᱟᱹᱢᱤ ᱦᱩᱭᱩᱜ ᱠᱟᱱᱟ᱾ ᱟᱫᱚ ᱟᱵᱚ ᱦᱚᱸ ᱚᱱᱛᱮ ᱵᱚᱱ, ᱚᱱᱛᱚᱛᱚ ᱵᱚᱱ ᱪᱚᱭᱮᱥ ᱠᱚᱢᱟ ᱩᱱᱠᱩ ᱜᱤᱫᱽᱨᱟᱹ ᱠᱚ᱾ ᱪᱮᱫᱟᱜ ᱵᱚᱱ ᱪᱚᱭᱮᱥ ᱮᱫᱟ? ᱠᱟᱨᱚᱱ ᱟᱵᱚ ᱚᱱᱟ ᱵᱚᱱ ᱵᱩᱡᱽ ᱠᱟᱫᱟ, ᱟᱨ ᱩᱱᱠᱩ ᱜᱤᱫᱽᱨᱟᱹ ᱴᱷᱮᱱ ᱩᱪᱟᱹᱲ ᱜᱮ ᱦᱩᱭᱩᱜᱼᱟ᱾ ᱜᱟᱯᱟ ᱞᱟᱝ ᱢᱚᱴᱚᱨ ᱥᱟᱭᱠᱮᱞ ᱞᱟᱜᱟ ᱞᱟᱜᱟ ᱛᱮ ᱡᱮ ᱵᱟᱞᱟᱝ ᱜᱩᱡᱩᱜᱼᱟ, ᱱᱚᱣᱟᱢ ᱞᱟᱹᱭᱫᱟ, ᱟᱢ ᱜᱚᱡ ᱥᱟᱶ ᱛᱮᱜᱮ ᱟᱢᱟᱜ ᱩᱭᱦᱟᱹᱨ ᱫᱚᱭ ᱜᱚᱡ ᱪᱟᱵᱟᱜᱼᱟ ᱟᱨᱠᱤ᱾ ᱪᱟᱵᱟᱜᱼᱟ᱾ ᱪᱮᱫᱟᱜ? ᱠᱟᱨᱚᱱ ᱟᱢ ᱫᱚ ᱟᱢᱟᱜ ᱡᱟᱦᱟᱸ ᱩᱭᱦᱟᱹᱨ, ᱟᱢᱟᱜ ᱡᱟᱦᱟᱸ ᱢᱚᱛᱟᱢᱚᱛ, ᱟᱢᱟᱜ ᱢᱚᱛ ᱜᱮ ᱟᱨ ᱢᱤᱫ ᱦᱚᱲ ᱴᱷᱮᱱ ᱵᱟᱢ ᱯᱨᱚᱛᱤᱥᱴᱷᱤᱛ ᱦᱚᱴᱚ ᱠᱟᱫᱟ᱾ ᱦᱮᱸ ᱥᱮ? ᱢᱤᱫᱴᱟᱝ ᱢᱚᱛ ᱯᱨᱚᱛᱤᱥᱴᱷᱟᱭ ᱛᱚ ᱩᱱᱟᱹᱜ ᱵᱟᱝ ᱥᱚᱦᱚᱡᱟ ᱥᱮ ᱵᱟᱝ? ᱥᱚᱦᱚᱡᱟ ᱠᱤ? ᱵᱟᱝ ᱥᱚᱦᱚᱡᱟ᱾ ᱥᱚᱦᱚᱡᱟ᱾ ᱛᱟᱦᱞᱮ ᱟᱢ ᱞᱟᱹᱜᱤᱫ ᱟᱢ ᱯᱨᱚᱛᱤᱱᱤᱫᱷᱤ ᱵᱟᱢ ᱫᱚᱦᱚ ᱦᱚᱴᱚ ᱫᱟᱲᱮᱭᱟᱫᱮᱭᱟ᱾ ᱮᱢᱚᱱ ᱠᱤ ᱟᱢᱟᱜ ᱢᱟᱭᱟᱢ ᱦᱚᱸ ᱦᱚᱭᱛᱳ ᱚᱱᱟ ᱟᱢᱟᱜ ᱵᱟᱝ ᱦᱚᱸᱭ ᱯᱨᱚᱛᱤᱱᱤᱫᱷᱤᱛᱛᱚ ᱫᱟᱲᱮᱭᱟᱜᱼᱟ᱾ ᱡᱟᱥᱴ ᱯᱤᱛᱟ ᱡᱟᱭᱜᱟ ᱨᱮ ᱟᱢᱮ ᱚᱞ ᱠᱟᱢᱟ, ᱟᱢᱤ ᱢᱚᱦᱮᱱᱫᱨᱚ ᱥᱚᱨᱮᱱᱤᱡ ᱪᱷᱮᱞᱮ᱾ ᱠᱤᱱᱛᱩ ᱢᱚᱦᱮᱱᱫᱨᱚ ᱥᱚᱨᱮᱱ ᱪᱮᱞᱮ ᱠᱟᱱᱟᱭ ᱥᱮ, ᱚᱱᱟ ᱴᱩᱠᱩ ᱦᱚᱸ ᱩᱱᱤ ᱴᱷᱮᱱ ᱯᱨᱚᱛᱤᱥᱴᱷᱤᱛᱚ ᱵᱟᱝ ᱦᱩᱭᱩᱜᱼᱟ᱾ ᱢᱚᱛ ᱫᱚ ᱵᱚᱲᱚ, ᱢᱟᱱᱮ, ᱵᱤᱨᱟᱴ ᱡᱤᱱᱤᱥ ᱠᱟᱱᱟ ᱟᱨᱠᱤ᱾ ᱢᱚᱛ ᱯᱨᱚᱛᱤᱥᱴᱷᱟ ᱫᱚ ᱩᱱᱟᱹᱜ ᱫᱚ ᱵᱟᱝ ᱥᱚᱡᱟᱣᱟ ᱟᱨᱠᱤ᱾ ᱢᱚᱛ ᱫᱚ ᱡᱮ ᱡᱟᱨ ᱜᱮ ᱦᱩᱭᱩᱜ ᱛᱟᱠᱚᱣᱟ ᱥᱮ᱾ ᱛᱟᱦᱞᱮ ᱢᱤᱫᱴᱟᱝ ᱢᱟᱱᱮ ᱢᱚᱛ ᱯᱨᱚᱛᱤᱥᱴᱷᱟ ᱦᱚᱴᱚ ᱠᱟᱜ ᱫᱚ ᱟᱹᱰᱤ ᱴᱟᱯ ᱟᱨᱠᱤ᱾ ᱢᱮᱱᱠᱷᱟᱱ ᱢᱟᱹᱱᱢᱤ ᱪᱮᱫ ᱡᱮ ᱵᱟᱠᱚ ᱫᱟᱲᱮᱭᱟᱜᱼᱟ, ᱱᱚᱣᱟ ᱫᱚ ᱵᱟᱝ ᱠᱟᱱᱟ ᱟᱨᱠᱤ᱾ ᱟᱫᱚ ᱡᱟᱦᱟᱸ ᱛᱤᱱᱟᱹᱜ ᱜᱮ ᱜᱟᱱᱚᱜ ᱠᱟᱱ, ᱱᱤᱡᱮ ᱡᱮ ᱵᱤᱨᱟᱴ ᱵᱮᱯᱟᱨ ᱠᱟᱱᱟᱢ, ᱱᱚᱣᱟ ᱫᱚ ᱵᱟᱝ ᱠᱟᱱᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱱᱤᱡᱮ ᱡᱟ ᱠᱚ ᱤᱭᱟᱹ ᱦᱩᱭ ᱠᱟᱱᱟ, ᱚᱱᱛᱚᱛᱚ ᱚᱱᱟ ᱦᱚᱲ ᱠᱚ ᱧᱟᱢ ᱦᱚᱪᱚᱱᱚᱜ᱾ ᱦᱮᱸ᱾ ᱴᱷᱤᱠ᱾ ᱟᱨ ᱱᱚᱣᱟ ᱢᱟᱱᱮ ᱪᱮᱫ ᱞᱮᱠᱟ? ᱱᱚᱣᱟ ᱦᱚᱸ ᱢᱤᱫᱴᱟᱝ ᱢᱟᱱᱮ ᱥᱤᱥᱴᱮᱢ ᱛᱟᱞᱟ ᱛᱮᱜᱮ ᱮᱢ ᱦᱩᱭᱩᱜ ᱠᱟᱱᱟ ᱦᱚᱲ ᱴᱷᱮᱱ᱾ ᱦᱮᱸ ᱥᱮ? ᱟᱢ ᱱᱤᱛᱚᱜ ᱱᱚᱣᱟ ᱴᱟᱠᱟ ᱜᱚᱴᱟᱢ ᱵᱤᱞᱟᱹᱣ ᱜᱚᱫ ᱠᱟᱜᱼᱟ, 100 ᱴᱟᱠᱟ ᱠᱟᱛᱮ, "ᱮᱭ, ᱚᱠᱚᱭ ᱠᱚ ᱴᱟᱠᱟ ᱫᱚᱨᱠᱟᱨ ᱛᱟᱯᱮᱭᱟ, ᱱᱟᱜᱼᱟᱭᱟ, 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 ᱱᱟᱜᱼᱟᱭᱟ᱾" ᱠᱤᱱᱛᱩ ᱩᱱᱠᱩ ᱵᱷᱮᱞᱩ ᱠᱚ ᱵᱩᱡᱟ? ᱵᱷᱮᱞᱩ ᱵᱟᱠᱚ ᱵᱩᱡᱟ᱾ ᱵᱟᱝ᱾ 100 ᱴᱟᱠᱟᱢ ᱮᱢᱟ ᱫᱮᱭᱟ, ᱴᱷᱤᱠ ᱜᱮᱭᱟ, ᱛᱮᱦᱮᱧ ᱫᱚ ᱞᱟᱹᱭ ᱫᱟᱭ, "ᱵᱤᱨᱟᱴ ᱵᱮᱯᱟᱨ, 100 ᱴᱟᱠᱟ ᱧᱟᱢ ᱦᱩᱭ ᱠᱟᱱᱟ, ᱛᱮᱦᱮᱧ ᱫᱚ ᱪᱚᱞᱚ ᱠᱷᱟᱹᱥᱤ ᱵᱚᱱ ᱡᱚᱢᱮᱭᱟ᱾" ᱢᱮᱱᱠᱷᱟᱱ ᱠᱷᱟᱹᱥᱤ ᱨᱮᱴ ᱡᱟᱦᱟᱸ ᱠᱟᱱᱟ, ᱩᱱᱤᱭᱟᱜ ᱡᱟᱦᱟᱸ ᱵᱷᱮᱞᱩ ᱠᱟᱱᱟ, ᱚᱱᱟ ᱢᱤᱫᱴᱟᱝ 100 ᱴᱟᱠᱟ, 100, ᱚᱱᱟ ᱵᱷᱮᱞᱩ ᱫᱚ ᱩᱱᱤ ᱫᱚ ᱵᱟᱭ ᱵᱩᱡᱟ, ᱩᱱᱤ ᱦᱚᱲ ᱫᱚ᱾ ᱴᱟᱠᱟ ᱛᱮ ᱧᱟᱢᱚᱜᱼᱟ ᱵᱟᱲᱟᱭᱟ ᱤᱭᱟᱹ, ᱡᱤᱞ ᱦᱟᱹᱠᱩ ᱤᱭᱟᱹ ᱢᱟᱱᱮ, ᱠᱤᱱᱛᱩ ᱵᱷᱮᱞᱩ ᱛᱮᱫ ᱫᱚ ᱚᱱᱟ ᱵᱷᱤᱛᱨᱤ ᱨᱮ ᱡᱟᱦᱟᱸ ᱥᱤᱥᱴᱮᱢ ᱛᱮ ᱴᱟᱠᱟ ᱵᱮᱱᱟᱣ ᱟᱠᱟᱱᱟ, ᱦᱮᱸ, ᱚᱱᱟ ᱴᱟᱠᱟ ᱪᱮᱫ ᱮ ᱱᱤᱭᱚᱱᱛᱨᱚᱱ ᱮᱫᱟ, ᱢᱤᱫᱴᱟᱝ ᱵᱮᱵᱚᱥᱛᱷᱟᱭ ᱱᱤᱭᱚᱱᱛᱨᱚᱱ ᱮᱫᱟ, ᱥᱮ ᱢᱟᱱᱮ ᱚᱱᱟ ᱤᱭᱟᱹ ᱫᱚᱦᱚ ᱟᱠᱟᱫᱟ ᱟᱨᱠᱤ, ᱥᱟᱵ ᱫᱚᱦᱚ ᱟᱠᱟᱫᱟ ᱢᱤᱫᱴᱟᱝ ᱤᱭᱟᱹ ᱟᱨᱠᱤ, ᱥᱤᱥᱴᱮᱢ ᱟᱨᱠᱤ᱾ ᱢᱟᱱᱮ ᱚᱱᱟ ᱚᱨᱛᱷᱚᱱᱳᱭᱛᱤᱠ ᱢᱤᱫᱴᱟᱝ ᱵᱮᱵᱚᱥᱛᱷᱟᱭ ᱥᱟᱵ ᱫᱚᱦᱚ ᱟᱠᱟᱫᱟ, ᱚᱱᱟ ᱫᱚ ᱩᱱᱤ ᱦᱚᱲ ᱫᱚ ᱵᱟᱭ ᱵᱩᱡᱟ᱾ ᱦᱮᱸ ᱥᱮ? ᱴᱷᱤᱠ᱾ ᱟᱫᱚ ᱚᱱᱟᱛᱮ ᱢᱤᱫᱴᱟᱝ ᱦᱚᱲ, ᱱᱚᱜᱼᱚᱭ ᱥᱠᱩᱞ ᱟᱵᱚ ᱵᱚᱱ ᱤᱭᱟᱹᱭᱮᱫᱟ, ᱵᱤᱱᱟᱹ ᱵᱷᱚᱨᱛᱤ ᱛᱮ ᱟᱢ ᱠᱚ ᱥᱠᱩᱞ ᱨᱮᱠᱚ ᱯᱟᱲᱦᱟᱣ ᱢᱮᱭᱟ ᱠᱤ? ᱵᱟᱦ᱾ ᱳᱭ ᱵᱷᱚᱨᱛᱤ ᱢᱟᱠᱚ ᱦᱟᱛᱟᱣ ᱠᱮᱫ ᱢᱮ, ᱨᱚᱥᱤᱫ ᱠᱚ ᱜᱮᱫ ᱟᱫ ᱢᱮᱭᱟ ᱟᱨ ᱠᱚ ᱢᱮᱛᱟᱫ ᱢᱮᱭᱟ, "ᱮᱭ ᱤᱭᱟᱹ ᱞᱟᱜᱽᱵᱮ, ᱳᱭ ᱥᱟᱫᱟ ᱟᱨ ᱠᱟᱞᱳ ᱯᱮᱱᱴ, ᱮᱴᱟ ᱤউনিফর্ম বাচ্চাটাকে কিনে দেবেন, হ্যাঁ, আর এই বইগুলো অন্তত রাখতে হবে, হ্যাঁ, আর একটা কালো বুট লাগবে, সাদা মোজা, হ্যাঁ, এটা লাগবে, আর শুক্রবার থেকে ছেলেটাকে নিয়ে আসুন", ᱢᱮᱛᱟᱫ ᱢᱮᱭᱟᱭ᱾ ᱛᱟᱨ ᱢᱟᱱᱮ ᱯᱨᱚᱛᱷᱚᱢ ᱨᱮᱜᱮ ᱟᱢ ᱢᱤᱫᱴᱟᱝ ᱥᱤᱥᱴᱮᱢ ᱨᱮ ᱛᱚᱞᱮᱫ ᱢᱮᱭᱟᱭ᱾ ᱟᱢ ᱥᱤᱥᱴᱮᱢ ᱨᱮ ᱵᱟᱢ ᱦᱮᱡ ᱞᱮᱱᱠᱷᱟᱱ ᱚᱱᱟ ᱫᱚ ᱜᱩᱨᱩᱛᱛᱚ ᱜᱮᱛᱚ ᱵᱟᱢ ᱢᱚᱱᱮᱭᱟ᱾ ᱫᱷᱩᱨ, ᱱᱚᱣᱟ ᱟᱢ ᱫᱚᱢ ᱞᱟᱹᱭᱟ, ᱟᱢ ᱫᱚ ᱤᱱᱟᱹ ᱦᱤᱞᱳᱜ ᱵᱟᱡᱟᱨ ᱨᱮ ᱚᱱᱮ 100 ᱴᱟᱠᱟ ᱠᱟᱛᱮ ᱦᱚᱲ ᱞᱟᱜᱟᱫ ᱠᱚ ᱞᱮᱠᱟᱱ ᱠᱟᱛᱷᱟ ᱦᱩᱭᱩᱜᱼᱟ, ᱭᱟ, ᱱᱚᱣᱟ ᱫᱚ ᱧᱟᱢᱚᱜᱼᱟ, ᱚᱱᱟ ᱵᱩᱡᱽ ᱠᱮᱫᱟᱭ ᱛᱚ ᱧᱟᱢᱚᱜᱼᱟ, ᱯᱷᱨᱤ ᱛᱮ ᱧᱟᱢ ᱠᱮᱫᱟᱭ ᱥᱮ᱾ ᱟᱡ ᱴᱷᱮᱱ ᱮᱠᱫᱚᱢ ᱢᱮᱫ ᱥᱟᱢᱟᱝ ᱨᱮ᱾ ᱟᱫᱚ ᱩᱱᱤ ᱫᱚ ᱚᱱᱟ ᱫᱚ ᱜᱩᱨᱩᱛᱛᱚ ᱵᱟᱭ ᱵᱩᱡᱷᱟᱹᱣᱟ᱾ ᱜᱩᱨᱩᱛᱛᱚ ᱛᱤᱨᱮ ᱵᱩᱡᱷᱟᱹᱣᱟ? ᱜᱩᱨᱩᱛᱛᱚ ᱫᱚ ᱡᱩᱫᱤ ᱥᱤᱥᱴᱮᱢ ᱨᱮᱢ ᱟᱹᱜᱩᱭᱟ, ᱜᱩᱨᱩᱛᱛᱚᱭ ᱵᱩᱡᱟ᱾ ᱟᱨ ᱢᱤᱫᱴᱟᱝ ᱦᱚᱲ ᱡᱟᱦᱟᱸᱭ ᱵᱟᱭ ᱵᱟᱛᱟᱣ ᱮᱫᱟ ᱨᱩᱞᱥ, ᱩᱱᱤ ᱦᱚᱲ, ᱢᱟᱱᱮ, ᱩᱱᱤ ᱦᱚᱲ ᱵᱮᱱᱟᱣ ᱨᱟᱠᱟᱵ ᱫᱚ ᱵᱚᱲᱚ ᱢᱩᱥᱠᱤᱞᱟ ᱟᱨᱠᱤ᱾ ᱦᱮᱸ ᱥᱮ ᱵᱟᱝ? ᱠᱟᱨᱚᱱ ᱩᱱᱤ ᱡᱚᱠᱷᱚᱱ ᱚᱱᱟ ᱨᱮᱱᱟᱜ ᱫᱷᱮᱭᱟᱱ ᱠᱟᱛᱮ, ᱟᱡ ᱡᱚᱠᱷᱚᱱ ᱦᱤᱡᱩᱜ ᱠᱟᱱᱟ, ᱩᱱᱤ ᱢᱟ ᱫᱷᱮᱭᱟᱱ ᱦᱩᱭᱩᱜ ᱠᱟᱱ ᱛᱟᱭᱟ᱾ ᱛᱚᱢᱚᱥᱳ ᱢᱟ ᱡᱳᱛᱤᱨᱜᱚᱢᱚᱭᱚ ᱠᱟᱛᱮ ᱠᱞᱟᱥ ᱥᱩᱨᱩᱭ ᱠᱟᱱᱟ ᱠᱚ, ᱡᱚᱱᱚᱜᱚᱬᱚ ᱢᱚᱱᱚ ᱚᱫᱷᱤᱱᱟᱭᱚᱠ ᱠᱟᱛᱮ ᱩᱱᱤᱭᱟᱜ ᱤᱭᱟᱹ ᱠᱚ ᱢᱤᱫᱴᱟᱝ ᱥᱤᱥᱴᱮᱢ ᱨᱮᱜᱮ ᱯᱨᱚᱛᱷᱚᱢ ᱨᱮᱜᱮ ᱠᱚ ᱟᱹᱜᱩᱭᱮ ᱠᱟᱱᱟ᱾ ᱦᱮᱸ, ᱚᱱᱟᱛᱮ ᱚᱱᱟ ᱥᱤᱥᱴᱮᱢᱮᱴᱤᱠ ᱜᱟᱞᱢᱟᱨᱟᱣ, ᱛᱟᱦᱞᱮ ᱵᱩᱡᱟ ᱪᱮᱫᱟᱜ ᱠᱚ ᱜᱟᱞᱢᱟᱨᱟᱣ ᱠᱟᱱᱟ, ᱟᱡ ᱟᱡ ᱛᱮᱦᱚᱸ ᱢᱤᱫᱴᱟᱝ ᱠᱩᱠᱞᱤ ᱨᱟᱠᱟᱵ ᱛᱟᱭᱟ ᱚᱱᱟ᱾ ᱟᱨ ᱵᱟᱠᱷᱟᱱ ᱮᱢᱱᱤ ᱠᱚ ᱪᱟ ᱫᱚᱠᱟᱱ, ᱟᱞᱮ ᱢᱟ ᱫᱚᱢᱮ ᱪᱟ ᱫᱚᱠᱟᱱ ᱨᱮᱞᱮ ᱛᱷᱩᱛᱤᱭᱟ, ᱪᱟ ᱫᱚᱠᱟᱱ ᱨᱮᱱᱟᱜ ᱵᱷᱤᱰᱤᱭᱳ ᱠᱚᱦᱚᱸ ᱟᱹᱰᱤ ᱜᱟᱱ ᱥᱟᱱᱛᱟᱲ ᱫᱤᱥᱚᱢ ᱨᱮ ᱨᱟᱭᱟᱱᱟᱛᱷ ᱵᱟᱹᱵᱩᱭ ᱵᱷᱟᱭᱨᱟᱞ ᱟᱠᱟᱫ ᱛᱟᱞᱮᱭᱟ᱾ ᱦᱮᱸ ᱥᱮ? ᱟᱫᱚ ᱚᱱᱟ ᱫᱚ ᱠᱤᱪᱷᱩ ᱦᱚᱲ ᱫᱚᱠᱚ ᱜᱩᱨᱩᱛᱛᱚ ᱟᱨ ᱠᱤᱪᱷᱩ ᱦᱚᱲ ᱫᱚ ᱴᱮᱞᱮᱱᱴ ᱡᱚᱝᱤᱡ ᱛᱮᱠᱷᱟᱱ ᱫᱚ ᱪᱩᱯᱪᱟᱯ ᱢᱤᱫ ᱫᱷᱟᱨᱮ ᱠᱷᱚᱱ ᱟᱸᱡᱚᱢ, ᱟᱹᱰᱤ ᱵᱷᱟᱹᱜᱤ ᱜᱤᱫᱽᱨᱟᱹ ᱠᱚ ᱜᱟᱞᱢᱟᱨᱟᱜ ᱠᱟᱱᱟ ᱩᱱᱠᱩ ᱜᱤᱫᱽᱨᱟᱹ᱾ ᱦᱮᱸ, ᱠᱤᱱᱛᱩ ᱢᱮᱱᱠᱷᱟᱱ ᱢᱮᱠᱥᱤᱢᱟᱢ ᱜᱮ ᱪᱮᱫ ᱠᱚ ᱢᱚᱱᱮᱭᱟ? ᱚ, ᱚᱸᱰᱮ ᱪᱟ ᱫᱚᱠᱟᱱ ᱨᱮᱠᱚ ᱛᱷᱩᱛᱤ ᱠᱟᱱᱟ, ᱥᱟᱛ ᱵᱷᱩᱛ ᱨᱟᱡᱟ ᱠᱚ ᱜᱚᱡᱮᱫ ᱠᱚᱣᱟ, ᱱᱤᱭᱟᱹ ᱟᱨᱠᱤ᱾ ᱢᱟᱱᱮ ᱩᱱ ᱢᱟᱨᱟᱝ ᱢᱤᱫᱴᱟᱝ ᱢᱩᱞᱞᱚᱵᱟᱱ ᱥᱯᱤᱪ ᱦᱚᱸ ᱩᱱᱤ ᱚᱸᱰᱮ ᱚᱱᱟ ᱵᱟᱭ ᱵᱩᱡᱟᱭ ᱟᱨᱠᱤ᱾ ᱪᱮᱫᱟᱜ? ᱠᱟᱨᱚᱱ ᱟᱡ ᱜᱮ ᱚᱱᱟ ᱵᱩᱡᱽ ᱨᱮᱱᱟᱜ ᱥᱤᱥᱴᱮᱢ ᱨᱮᱜᱮ ᱵᱟᱹᱱᱩᱜ ᱮᱭᱟ ᱟᱨᱠᱤ᱾ ᱦᱮᱸ ᱥᱮ? ᱟᱫᱚ ᱱᱩᱱᱟᱹᱜ ᱠᱤᱪᱷᱩ ᱠᱟᱛᱷᱟ ᱟᱥᱚᱞᱮ ᱤᱧ ᱫᱚ ᱟᱫᱚ ᱛᱷᱩᱛᱤ ᱞᱮᱠᱷᱟᱱ ᱫᱚᱢᱮ ᱡᱚᱢ ᱥᱤᱢ ᱵᱤᱱᱛᱤ ᱞᱮᱠᱟ ᱵᱟᱭ ᱢᱩᱪᱟᱹᱫᱚᱜᱼᱟ᱾ ᱟᱫᱚ ᱟᱹᱰᱤ ᱫᱤᱱ ᱯᱚᱨ ᱨᱮ ᱦᱤᱞᱳᱜ ᱡᱟᱠ ᱚᱱᱟ ᱥᱟᱺᱜᱤᱧ ᱠᱷᱚᱱ ᱵᱚᱱ ᱢᱤᱫᱴᱟᱝ ᱟᱵᱚ ᱛᱟᱞᱟᱨᱮ ᱢᱟᱱᱮ ᱪᱮᱫ ᱠᱚ ᱞᱟᱹᱭᱟ, ᱢᱤᱫᱴᱟᱝ ᱠᱟᱱᱮᱠᱥᱟᱱ ᱥᱮ ᱟᱠᱚᱨᱥᱚᱱ ᱫᱚ ᱢᱮᱱᱟᱜ ᱨᱮᱦᱚᱸ, ᱟᱫᱚ ᱨᱚᱯᱚᱲ ᱫᱚ ᱵᱟᱝ ᱦᱩᱭ ᱠᱟᱱᱟ᱾ ᱵᱟᱝ ᱦᱩᱭ ᱠᱟᱱᱟ, ᱦᱮᱸ᱾ ᱦᱮᱸ, ᱟᱫᱚ ᱱᱤᱛᱚᱜ ᱫᱚ ᱠᱷᱟᱹᱞᱤ ᱤᱧᱤᱧ ᱨᱚᱲᱮᱫ ᱛᱟᱞᱟᱝᱟ, ᱢᱮᱱᱠᱷᱟᱱ ᱨᱚᱯᱚᱲ ᱵᱟᱭ ᱦᱩᱭᱩᱜ ᱠᱟᱱᱟ᱾ ᱴᱷᱤᱠ, ᱴᱷᱤᱠ᱾ ᱦᱮᱸ, ᱟᱫᱚ ᱢᱟ ᱟᱢ ᱴᱷᱮᱱ ᱠᱷᱚᱱᱟᱜ ᱦᱚᱸ ᱤᱧ ᱟᱸᱡᱚᱢ ᱟᱹᱧ, ᱟᱨ ᱟᱢᱟᱜ ᱠᱟᱛᱷᱟ ᱠᱚ ᱯᱷᱮᱥᱵᱩᱠ ᱨᱮᱫᱚ ᱟᱹᱰᱤ ᱜᱟᱱᱤᱧ ᱧᱮᱞ ᱟᱠᱟᱫᱟ, ᱤᱧ ᱵᱩᱡᱽ ᱟᱠᱟᱫᱟᱹᱧ ᱟᱨᱠᱤ, ᱢᱟᱱᱮ ᱱᱩᱱᱟᱹᱜ ᱥᱴᱨᱚᱝ, ᱦᱮᱸ, ᱮᱴᱟᱜ ᱠᱚᱫᱚ᱾ ᱟᱨ ᱩᱱᱟᱹᱜ ᱥᱴᱨᱚᱝ ᱫᱚ ᱩᱱ ᱜᱮ ᱛᱩᱫᱩᱜᱼᱟ ᱡᱩᱫᱤ ᱵᱷᱤᱛᱤᱨ ᱨᱮ ᱢᱟᱱᱮ ᱢᱤᱫᱴᱟᱝ ᱡᱚ ᱨᱮ ᱡᱩᱫᱤ ᱫᱟᱹᱞ ᱛᱟᱦᱮᱱᱟ ᱟᱨᱠᱤ᱾ ᱴᱷᱤᱠ, ᱴᱷᱤᱠ᱾ ᱛᱟᱦᱞᱮ ᱠᱷᱟᱱ ᱫᱚ ᱩᱰᱩᱠᱚᱜᱼᱟ, ᱟᱨ ᱵᱟᱠᱷᱟᱱ ᱟᱢ ᱫᱚ ᱦᱚᱲᱟᱜ ᱱᱚᱠᱚᱞ ᱠᱟᱛᱮ ᱫᱚ ᱚᱱᱟ ᱫᱚ ᱟᱢ ᱵᱷᱤᱛᱨᱤ ᱠᱷᱚᱱᱟᱜ ᱫᱚ ᱟᱢᱟᱜ ᱠᱟᱛᱮᱢ ᱞᱟᱹᱭ ᱨᱮᱦᱚᱸ, ᱦᱮᱸ, ᱦᱮᱸ, ᱦᱮᱸ᱾ ᱚᱱᱟ ᱫᱚ ᱟᱢ ᱫᱚ ᱵᱟᱢ ᱯᱨᱚᱢᱟᱱ ᱫᱟᱲᱮᱭᱟᱜᱼᱟ ᱟᱨᱠᱤ᱾ ᱦᱮᱸ, ᱦᱮᱸ᱾ ᱟᱨ ᱟᱫᱚ ᱤᱧ ᱧᱮᱞ ᱟᱠᱟᱫᱟᱹᱧ ᱟᱢ ᱵᱷᱤᱛᱨᱤ ᱨᱮ ᱟᱹᱰᱤ ᱠᱤᱪᱷᱩ ᱢᱮᱱᱟᱜᱼᱟ᱾ ᱦᱮᱸ, ᱡᱟᱦᱟᱸ ᱫᱚ ᱚᱱᱟ ᱨᱮᱱᱟᱜ ᱵᱤᱪᱷᱩᱨᱚᱱ ᱤᱧ ᱧᱮᱞ ᱟᱠᱟᱫᱟ, ᱤᱧ ᱵᱷᱟᱵᱟᱣ ᱟᱠᱟᱫᱟᱹᱧ᱾ ᱴᱷᱤᱠ, ᱴᱷᱤᱠ᱾ ᱟᱫᱚ ᱨᱟᱭᱱᱟᱛᱷ ᱵᱟᱹᱵᱩ ᱥᱟᱞᱟᱜ ᱫᱚ ᱜᱟᱞᱢᱟᱨᱟᱣ ᱫᱤᱧ ᱛᱚ, ᱟᱹᱞᱤᱧ ᱫᱚ ᱢᱟᱱᱮ ᱤᱭᱟᱹ ᱠᱟᱱᱟᱞᱤᱧ, ᱮᱠᱵᱟᱨᱮ ᱠᱚᱞᱤᱜ ᱠᱟᱱᱟᱞᱤᱧ᱾ ᱦᱮᱸ, ᱥᱩᱨ ᱥᱩᱯᱩᱨ ᱟᱵᱮᱱ ᱛᱚ᱾ ᱦᱮᱸ, ᱮᱠᱫᱚᱢ ᱢᱤᱫ ᱛᱮ ᱥᱟᱨᱟᱫᱤᱱ᱾ ᱮᱭ ᱟᱨᱠᱤ᱾ ᱡᱟᱠ, ᱦᱮᱸ, ᱨᱚᱯᱚᱲ ᱦᱩᱭᱱᱟ, ᱠᱷᱩᱵ ᱵᱷᱟᱜᱮᱧ ᱟᱹᱭᱠᱟᱹᱣ ᱠᱮᱫᱟ᱾ ᱟᱹᱰᱤ ᱫᱤᱱ ᱠᱷᱚᱱ ᱨᱟᱭᱱᱟᱛᱷ ᱵᱟᱹᱵᱩ ᱦᱚᱸ ᱢᱮᱱᱮᱫ ᱛᱟᱦᱮᱸᱫ, ᱜᱟᱞᱢᱟᱨᱟᱣ ᱵᱚᱱ ᱢᱤᱫ ᱫᱤᱱ᱾ ᱦᱮᱸ, ᱟᱫᱚ ᱡᱟᱠ, ᱢᱤᱫᱴᱟᱝ ᱚᱱᱩᱯᱨᱮᱨᱚᱱᱟᱢᱩᱞᱚᱠ ᱛᱷᱩᱛᱤ ᱥᱮ ᱢᱤᱫᱴᱟᱝ ᱢᱟᱱᱮ ᱞᱟᱦᱟ ᱥᱮᱫ ᱪᱟᱞᱟᱜ ᱨᱮᱱᱟᱜ ᱢᱤᱫᱴᱟᱝ ᱦᱚᱨ ᱫᱤᱥᱟᱹ, ᱦᱮᱸ, ᱟᱹᱰᱤ ᱟᱹᱰᱤ ᱥᱩᱱᱫᱚᱨᱤᱧ ᱟᱹᱭᱠᱟᱹᱣ ᱠᱮᱫᱟ᱾ ᱛᱚ ᱟᱞᱮ ᱠᱷᱮᱛᱨᱮ ᱨᱮᱦᱚᱸ ᱚᱱᱠᱟ ᱯᱨᱚᱛᱤᱠᱩᱞ ᱚᱵᱚᱥᱛᱟ ᱨᱮ ᱥᱟᱢᱟᱝᱚᱜ ᱦᱩᱭᱩᱜ ᱠᱟᱱᱟ, ᱚᱱᱟ ᱫᱚ ᱨᱟᱭᱱᱟᱛᱷ ᱵᱟᱹᱵᱩ ᱢᱟᱱᱮ ᱵᱷᱟᱞᱮ ᱴᱷᱤᱠᱮ ᱵᱩᱡᱽ ᱫᱟᱲᱮᱭᱟᱜ ᱠᱟᱱᱟ, ᱤᱧ ᱦᱚᱸᱧ ᱵᱩᱡᱽ ᱫᱟᱲᱮᱭᱟᱜ ᱠᱟᱱᱟ᱾ ᱟᱥᱚᱞᱮ ᱟᱥᱚᱞᱮ ᱱᱚᱣᱟ ᱯᱨᱚᱵᱞᱮᱢ ᱫᱚ ᱪᱮᱫᱟᱜ ᱠᱟᱱᱟ ᱵᱟᱲᱟᱭᱟᱢ? ᱱᱚᱣᱟ ᱫᱚ ᱥᱟᱵᱷᱟᱵᱤᱠ ᱠᱟᱱᱟ, ᱤᱧ ᱫᱚ ᱥᱟᱵᱷᱟᱵᱤᱠ ᱤᱧ ᱢᱚᱱᱮᱭᱮᱫᱟ᱾ ᱟᱥᱚᱞᱮ ᱢᱟᱱᱮ ᱚᱱᱮ ᱫᱚ ᱱᱩᱠᱩ ᱫᱚ ᱱᱚᱣᱟ ᱜᱮᱛᱚ ᱵᱟᱠᱚ ᱵᱩᱡᱽ ᱠᱟᱫᱟ ᱥᱮ᱾ ᱵᱟᱢ ᱵᱩᱡᱽ ᱠᱟᱫᱟ ᱟᱢ ᱡᱟᱦᱟᱸ ᱛᱤᱱᱟᱹᱜ ᱮᱢ ᱠᱟᱹᱢᱤ ᱠᱟᱱ ᱨᱮᱦᱚᱸ ᱵᱟᱹᱵᱩ, ᱦᱮᱸ, ᱟᱹᱭ ᱫᱟᱢ ᱛᱮᱢ ᱪᱟᱲᱪᱟᱲᱟᱣ ᱤᱫᱤᱭᱮᱫᱟ ᱠᱟᱹᱢᱤ ᱠᱟᱛᱮ᱾ ᱟᱹᱰᱤ ᱠᱤᱪᱷᱩᱭ ᱫᱟᱢ, ᱴᱟᱠᱟᱢ ᱠᱷᱚᱨᱪᱟᱭᱮᱫᱟ, ᱯᱚᱭᱥᱟᱢ ᱠᱷᱚᱨᱪᱟᱭᱮᱫᱟ, ᱥᱴᱮᱡ ᱮᱢ ᱵᱮᱱᱟᱣᱮᱫᱟ, ᱯᱷᱟᱝᱥᱚᱱ ᱮᱫᱟᱢ, ᱦᱟᱸᱰᱮᱢ ᱪᱟᱞᱟᱜ ᱠᱟᱱᱟ, ᱱᱟᱰᱮᱢ ᱪᱟᱞᱟᱜ ᱠᱟᱱᱟ, ᱦᱚᱲ ᱛᱟᱞᱟᱨᱮᱢ ᱤᱭᱟᱹᱭᱮᱫᱟ, ᱞᱤᱯᱷᱞᱮᱴ ᱮᱢ ᱟᱲᱟᱜ ᱮᱫᱟ, ᱞᱟᱹᱭ ᱵᱩᱡᱷᱟᱹᱣ ᱟᱠᱚ ᱠᱟᱱᱟᱢ, ᱪᱮᱫ ᱮᱢ ᱵᱩᱡᱷᱟᱹᱣ ᱟᱠᱚ ᱠᱟᱱᱟ ᱟᱢ ᱜᱮ ᱟᱹᱣᱨᱤᱢ ᱵᱩᱡᱽ ᱫᱚ ᱵᱟᱹᱵᱩ᱾ ᱟᱹᱣᱨᱤᱢ ᱵᱩᱡᱽ ᱫᱚ᱾ ᱡᱩᱫᱤᱢ ᱵᱩᱡᱽ ᱠᱷᱟᱱ ᱥᱮ ᱥᱟᱱᱛᱟᱲ ᱥᱳᱥᱟᱭᱴᱤ ᱫᱚ ᱟᱹᱰᱤ ᱵᱷᱤᱱᱟᱹ ᱥᱳᱥᱟᱭᱴᱤ ᱠᱟᱱᱟ ᱟᱨᱠᱤ᱾ ᱴᱷᱤᱠ, ᱴᱷᱤᱠ᱾ ᱵᱩᱡᱽ ᱞᱮᱠᱷᱟᱱ ᱜᱮᱢ ᱛᱷᱤᱨ ᱜᱷᱟᱸᱡᱮᱲᱚᱜ ᱟᱢ ᱫᱚ᱾ ᱮᱠᱫᱚᱢ, ᱮᱠᱫᱚᱢ᱾ ᱛᱷᱤᱨ ᱠᱟᱛᱮ ᱟᱢ ᱵᱩᱫᱽᱫᱷᱤᱫᱤᱯᱛᱚ ᱠᱟᱨᱵᱟᱨ, ᱢᱤᱫᱴᱟᱝ ᱨᱩᱸᱰᱟᱹ ᱢᱤᱫᱴᱟᱝ ᱤᱭᱟᱹᱭ ᱥᱟᱵᱮ ᱠᱟᱱ ᱞᱮᱠᱟ ᱟᱢ ᱚᱱᱟᱢ ᱠᱟᱨᱵᱟᱨᱟ ᱟᱢ ᱟᱨᱠᱤ᱾ ᱴᱷᱤᱠ, ᱴᱷᱤᱠ᱾ ᱛᱟᱹᱨᱩᱵ ᱡᱮᱢᱚᱱ ᱢᱤᱫᱴᱟᱝ ᱦᱚᱨᱤᱱᱮ ᱥᱟᱵᱮ ᱠᱟᱱᱟ, ᱚᱱᱮ ᱚᱱᱟ ᱢᱚᱛᱚᱱ ᱦᱩᱰᱤᱧ ᱦᱩᱰᱤᱧ ᱢᱤᱫᱴᱟᱝ ᱢᱮᱥᱮᱡᱽ ᱚᱱᱟ᱾ ᱦᱩᱰᱤᱧ ᱦᱩᱰᱤᱧ ᱡᱟᱦᱟᱸ ᱥᱴᱟᱭᱤᱞ ᱠᱟᱱᱟ᱾ ᱟᱢ ᱫᱚ ᱢᱟᱱᱮ ᱯᱟᱹᱴᱷᱩᱣᱟᱹ ᱜᱟᱶᱛᱟ ᱨᱮ ᱱᱩᱱᱟᱹᱜ ᱥᱩᱱᱫᱚᱨ ᱠᱟᱛᱮ ᱱᱚᱣᱟ ᱠᱚ ᱚᱞ ᱢᱮᱱᱟᱜᱼᱟ᱾ ᱟᱫᱚ ᱤᱧ ᱛᱚ ᱱᱚᱜᱼᱚᱭ ᱧᱮᱞ ᱠᱮᱫᱟ, ᱵᱮᱡᱟᱨ ᱠᱟᱛᱮ ᱜᱮ ᱪᱮᱫ ᱮᱢ ᱪᱤᱠᱟᱹᱭᱟ? ᱦᱮᱸ, ᱦᱮᱸ, ᱦᱮᱸ᱾ ᱟᱵᱚᱨᱮᱱ ᱦᱚᱲ ᱟᱥᱚᱞᱮ ᱢᱤᱫᱴᱟᱝ, ᱟᱵᱚ ᱫᱚ ᱢᱤᱫᱴᱟᱝ ᱮᱛᱚ ᱢᱟᱱᱮ ᱴᱚᱯ ᱥᱳᱥᱟᱭᱴᱤ ᱨᱮᱱ ᱢᱟᱱᱮ ᱜᱟᱬᱟ ᱠᱟᱱᱟ ᱵᱚᱱ᱾ ᱦᱮᱸ᱾ ᱟᱫᱚ ᱱᱤᱛᱚᱜ ᱢᱟᱱᱮ ᱱᱩᱱᱟᱹᱜ ᱟᱥᱚᱞᱮ ᱢᱤᱫᱴᱟᱝ ᱥᱚᱢᱚᱭ ᱛᱮ ᱵᱤᱨᱟᱴ ᱟᱵᱚ ᱦᱚᱸᱛᱚ ᱟᱹᱰᱤ ᱠᱤᱪᱷᱩ ᱦᱚᱲ ᱫᱚ ᱠᱤᱥᱟᱹᱬ ᱠᱚ ᱛᱟᱦᱮᱸ ᱠᱟᱱᱟ᱾ ᱧᱮᱞ ᱢᱮ, ᱩᱱᱤ 100 ᱵᱤᱜᱷᱟᱹ ᱥᱚᱢᱯᱚᱛᱛᱤ ᱨᱮᱱᱟᱜ ᱟᱡ ᱫᱟᱫᱩ ᱡᱟᱦᱟᱸᱭ, ᱩᱱᱤ ᱨᱮᱱ ᱜᱚᱲᱚᱢ ᱠᱚᱲᱟ ᱫᱚ ᱱᱚᱝᱠᱟ ᱠᱚ ᱵᱷᱩᱛ ᱠᱟᱱᱟ, ᱦᱟᱺᱰᱤ ᱟᱹᱠᱷᱨᱤᱧ ᱛᱮᱦᱚᱸ ᱥᱚᱝᱥᱟᱨ ᱵᱟᱝ ᱪᱟᱞᱟᱜ ᱠᱟᱱ ᱛᱟᱠᱚᱣᱟ᱾ ᱵᱟᱝ ᱪᱟᱞᱟᱜ ᱠᱟᱱᱟ᱾ ᱵᱩᱡᱽ ᱫᱟᱢ? ᱧᱮᱞ ᱢᱮ, ᱢᱤᱫᱴᱟᱝ ᱠᱚᱲᱟ ᱫᱚᱭ ᱠᱩᱢᱵᱽᱲᱩ ᱟᱠᱟᱱ ᱛᱟᱭᱟ ᱦᱚᱭᱛᱳ᱾ ᱱᱚᱣᱟ ᱱᱚᱝᱠᱟᱱᱟᱜ ᱟᱹᱰᱤ ᱜᱟᱱ ᱧᱮᱞ ᱟᱠᱟᱱᱟ ᱥᱮ? ᱟᱹᱰᱤ ᱜᱟᱱ ᱩᱫᱟᱦᱚᱨᱚᱱ, ᱦᱮᱸ᱾ ᱢᱮᱱᱠᱷᱟᱱ ᱱᱩᱠᱩ ᱫᱚ 100 ᱵᱤᱜᱷᱟᱹ ᱥᱚᱢᱯᱚᱛᱛᱤ ᱨᱮᱱ ᱢᱟᱹᱞᱤᱠ ᱠᱟᱱᱟ ᱠᱚ ᱛᱚ᱾ ᱩᱱᱠᱩᱣᱟᱜ ᱠᱤ ᱚᱱᱠᱟ ᱦᱚᱣᱟ ᱫᱚᱨᱠᱟᱨ ᱛᱟᱦᱮᱸ ᱠᱟᱱᱟ? ᱵᱟᱝ᱾ ᱴᱷᱤᱠ, ᱴᱷᱤᱠ, ᱟᱵᱚᱣᱟᱜ ᱥᱳᱥᱟᱭᱴᱤ ᱨᱮᱦᱚᱸ ᱢᱟᱱᱮ ᱩᱱᱟᱹᱜ ᱜᱟᱱ ᱢᱟᱱᱮ ᱥᱚᱢᱯᱚᱫ ᱛᱟᱦᱮᱸ ᱠᱟᱛᱮ ᱨᱮᱦᱚᱸ ᱥᱮ, ᱦᱚᱲ ᱱᱩᱱᱟᱹᱜ ᱠᱚ ᱢᱟᱱᱮ ᱠᱚ ᱤᱭᱟᱹ ᱠᱟᱱᱟ, ᱚᱱᱟ ᱡᱟᱭᱜᱟ ᱠᱷᱚᱱᱟᱜ ᱠᱚ, ᱢᱟᱱᱮ ᱚᱱᱟ ᱥᱤᱥᱴᱮᱢ ᱠᱷᱚᱱᱟᱜ ᱠᱚ ᱥᱟᱦᱟ ᱟᱠᱟᱱᱟ ᱥᱮ᱾ ᱟᱫᱚ ᱛᱟᱦᱚᱞᱮ ᱩᱯᱟᱹᱭ ᱵᱟᱹᱱᱩᱜᱼᱟ, ᱚᱱᱟ ᱫᱚ ᱥᱟᱵᱷᱟᱵᱤᱠ ᱠᱟᱱᱟ ᱟᱨᱠᱤ᱾ ᱚᱱᱟ ᱫᱚ ᱢᱟᱱᱮ ᱛᱷᱟᱨᱮ ᱛᱷᱟᱨ, ᱚᱱᱟ ᱛᱮᱜᱤᱧ ᱧᱮᱞ ᱞᱟᱹᱭ ᱫᱟ ᱛᱚ, ᱡᱩᱫᱤ ᱟᱢ ᱥᱮ ᱢᱤᱫᱴᱮᱱ ᱦᱩᱞᱜᱟᱹᱨᱤᱭᱟᱹ ᱞᱮᱠᱟ ᱠᱟᱛᱮ, ᱢᱟᱱᱮ ᱥᱟᱪᱪᱟ ᱦᱩᱞᱜᱟᱹᱨᱤᱭᱟᱹ ᱞᱮᱠᱟ ᱠᱟᱛᱮᱢ ᱛᱤᱸᱜᱩᱜᱼᱟ ᱥᱮ, ᱡᱩᱫᱤ ᱩᱱᱟᱹᱜ ᱥᱚᱢᱚᱥᱥᱟᱢ ᱧᱮᱞᱟ ᱛᱚ ᱨᱤᱦᱤᱲ ᱢᱮᱱᱛᱮᱢ ᱠᱟᱪᱲᱟᱜᱼᱟ ᱟᱨᱠᱤ᱾ ᱴᱷᱤᱠ, ᱴᱷᱤᱠ᱾ ᱢᱮᱱᱠᱷᱟᱱ ᱢᱤᱫᱴᱟᱝ ᱦᱩᱞᱜᱟᱹᱨᱤᱭᱟᱹ ᱫᱚ ᱟᱹᱰᱤ ᱠᱤᱪᱷᱩᱭ ᱧᱮᱞ ᱮᱫᱟ᱾ ᱛᱮᱦᱮᱧ ᱦᱟᱨᱟ ᱤᱫᱤ ᱠᱟᱱᱟ᱾ ᱟᱡ ᱵᱤᱨᱩᱫᱽ ᱨᱮᱜᱮ ᱨᱚᱲ ᱪᱟᱞᱟᱜ ᱠᱟᱱᱟ᱾ ᱟᱡ ᱵᱤᱨᱩᱫᱽ ᱨᱮ ᱠᱟᱨᱵᱟᱨ ᱪᱟᱞᱟᱜ ᱠᱟᱱᱟ᱾ ᱚᱲᱟᱜ ᱨᱮ ᱥᱚᱝᱥᱟᱨ ᱵᱟᱝ ᱪᱟᱞᱟᱜ ᱠᱟᱱ ᱛᱟᱭᱟ᱾ ᱟᱹᱰᱤ ᱠᱤᱪᱷᱩ ᱦᱩᱭᱩᱜ ᱠᱟᱱ ᱛᱟᱭᱟ ᱢᱤᱫᱴᱟᱝ ᱦᱩᱞᱜᱟᱹᱨᱤᱭᱟᱹ ᱪᱮᱛᱟᱱ ᱨᱮ᱾ ᱴᱷᱤᱠ, ᱢᱮᱱᱠᱷᱟᱱ ᱴᱷᱤᱠ᱾ ᱮᱱᱛᱮ ᱨᱮᱦᱚᱸ ᱩᱱᱤ ᱦᱩᱞᱜᱟᱹᱨᱤᱭᱟᱹ ᱫᱚ ᱢᱟᱱᱮ ᱛᱤᱸᱜᱩ ᱠᱮᱴᱮᱡ ᱠᱟᱛᱮ ᱛᱤᱸᱜᱩ ᱟᱠᱟᱱᱟᱭ ᱟᱨᱠᱤ᱾ ᱦᱮᱸ, ᱦᱮᱸ᱾ ᱛᱟᱦᱞᱮ ᱩᱱᱤ ᱦᱩᱞᱜᱟᱹᱨᱤᱭᱟᱹᱭ ᱜᱟᱱ ᱫᱟᱲᱮᱭᱟᱜᱼᱟ᱾ ᱟᱨ ᱡᱩᱫᱤ ᱩᱱᱤ ᱦᱩᱞᱜᱟᱹᱨᱤᱭᱟᱹ ᱠᱟᱨᱚᱱ ᱟᱡ ᱡᱩᱫᱤ ᱵᱩᱡᱟᱱ ᱦᱩᱞᱜᱟᱹᱨᱤᱭᱟᱹ ᱡᱟᱦᱟᱸ ᱠᱟᱱ ᱦᱩᱞᱜᱟᱹᱨᱤᱭᱟᱹ, ᱵᱩᱡᱟᱱ ᱦᱩᱞᱜᱟᱹᱨᱤᱭᱟᱹ ᱫᱚ ᱥᱮ ᱟᱡ ᱠᱚ ᱛᱩᱧ ᱦᱟᱲᱟᱨ ᱤᱫᱤᱭᱮ ᱠᱟᱱ ᱨᱮᱦᱚᱸ ᱥᱮ, ᱩᱱᱤ ᱫᱚ ᱟᱭᱟᱜ ᱠᱟᱨᱵᱟᱨ ᱫᱚ ᱴᱷᱤᱠ ᱡᱟᱭᱜᱟ ᱨᱮ, ᱥᱚᱴᱷᱤᱠ ᱡᱟᱭᱜᱟ ᱨᱮ ᱯᱳᱸᱣᱪᱷᱟᱣ ᱜᱮᱭᱟᱭ ᱟᱨᱠᱤ, ᱛᱚᱵᱮ ᱜᱮ ᱩᱱᱤ ᱥᱚᱴᱷᱤᱠ ᱦᱩᱞᱜᱟᱹᱨᱤᱭᱟᱹ ᱠᱟᱱᱟᱭ᱾ ᱟᱨ ᱵᱟᱝᱠᱷᱟᱱ ᱫᱚ ᱵᱟᱝ ᱠᱟᱱᱟᱭ ᱩᱱᱤ ᱫᱚ᱾ ᱴᱷᱤᱠ᱾ ᱦᱮᱸ, ᱱᱚᱣᱟ ᱵᱤᱨᱟᱴ ᱵᱮᱯᱟᱨ᱾ ᱱᱚᱣᱟ ᱥᱤᱯᱤᱮᱢ ᱟᱜ ᱢᱤᱴᱤᱝ ᱨᱮ ᱵᱟᱠᱚ ᱵᱩᱡᱷᱟᱹᱣ ᱠᱚᱣᱟ, ᱡᱮᱢᱚᱱ ᱚᱱᱮ ᱢᱤᱫᱴᱟᱝ ᱠᱚᱢᱨᱮᱰ ᱵᱳᱭ ᱢᱮᱱᱟᱜ ᱫᱚ᱾ ᱦᱮᱸ᱾ ᱚᱠᱚᱭ ᱠᱟᱱᱟᱭ ᱠᱚᱢᱨᱮᱰ ᱫᱚ ᱡᱚᱠᱷᱚᱱ ᱠᱚ ᱞᱟᱹᱭᱟ ᱟᱨᱠᱤ, ᱚᱠᱚᱭ ᱠᱟᱱᱟᱭ ᱠᱚᱢᱨᱮᱰ, ᱚᱱᱟ ᱟᱠᱚᱣᱟᱜ ᱯᱷᱤᱞᱳᱡᱚᱯᱷᱤ ᱞᱮᱠᱟᱛᱮ ᱠᱚ ᱞᱟᱹᱭᱟ᱾ ᱞᱟᱹᱭᱟᱠᱚ, ᱦᱮᱸ, ᱟᱠᱚᱣᱟᱜ ᱚᱱᱠᱟᱱ ᱠᱟᱛᱷᱟ ᱜᱮ ᱠᱟᱱᱟ ᱟᱨᱠᱤ᱾ ᱢᱟᱱᱮ ᱟᱵᱚᱣᱟᱜ ᱱᱩᱱᱟᱹᱜ ᱥᱚᱢᱚᱥᱥᱟ ᱢᱮᱱᱟᱜᱼᱟ ᱥᱮ, ᱟᱫᱚ ᱫᱚᱱ ᱠᱟᱛᱮᱢ ᱫᱚᱱ ᱜᱚᱡ ᱡᱷᱟᱸᱡᱮᱲ ᱜᱚᱫᱚᱜᱼᱟ ᱟᱨᱠᱤ᱾ ᱴᱷᱤᱠ᱾ ᱫᱚᱱ ᱵᱟᱭ ᱜᱟᱱᱚᱜᱼᱟ ᱟᱨᱠᱤ᱾ ᱵᱟᱭ ᱜᱟᱱᱚᱜᱼᱟ, ᱦᱮᱸ᱾ ᱦᱮᱸᱥᱮ? ᱟᱢ ᱫᱚ ᱵᱚᱨᱚᱝ ᱪᱚᱭᱮᱥ ᱢᱮ᱾ ᱚᱠᱚᱭᱴᱟᱜ ᱜᱤᱫᱽᱨᱟᱹ ᱢᱩᱫᱽᱨᱮ ᱴᱮᱞᱮᱱᱴ ᱢᱮᱱᱟᱜᱼᱟ, ᱚᱠᱚᱭᱴᱟᱜ ᱜᱤᱫᱽᱨᱟᱹ ᱢᱟᱱᱮ ᱵᱮᱥᱟᱭ, ᱚᱠᱚᱭᱴᱟᱜ ᱜᱤᱫᱽᱨᱟᱹ ᱵᱩᱡᱟᱭ, ᱦᱮᱸ, ᱩᱱᱤ ᱜᱤᱫᱽᱨᱟᱹ ᱟᱢ ᱯᱷᱚᱞᱳᱭᱮᱢ ᱢᱤᱫᱴᱟᱝ᱾ ᱴᱷᱤᱠ, ᱴᱷᱤᱠ᱾ ᱢᱤᱫᱴᱟᱝ ᱜᱤᱫᱽᱨᱟᱹ, ᱤᱧ ᱫᱩᱧ ᱞᱟᱹᱭᱫᱟ, ᱢᱤᱫᱴᱟᱝ ᱜᱤᱫᱽᱨᱟᱹ ᱛᱚ ᱟᱢ ᱥᱟᱢᱟᱝ ᱨᱮ ᱡᱚᱱᱚᱢ ᱮᱱᱟᱭ, ᱴᱷᱤᱠ ᱟᱪᱷᱮ? ᱦᱟᱨᱟᱭᱮᱱᱟᱭ᱾ ᱩᱱᱤ ᱡᱩᱫᱤ ᱢᱤᱫᱴᱟᱝ, ᱩᱱᱤ ᱡᱩᱫᱤᱢ ᱴᱟᱨᱜᱮᱴ ᱮᱭᱟ, ᱢᱤᱫᱴᱟᱝ 15 ᱵᱚᱪᱷᱚᱨ ᱨᱤᱱᱤᱡ ᱜᱤᱫᱽᱨᱟᱹ ᱟᱢ ᱴᱟᱨᱜᱮᱴ ᱮᱭᱟᱢ, ᱡᱮ ᱱᱩᱭ 30 ᱵᱚᱪᱷᱚᱨ ᱨᱮ ᱱᱩᱭ ᱜᱤᱫᱽᱨᱟᱹ ᱤᱧᱟᱹᱜ ᱠᱟᱛᱷᱟᱧ ᱵᱟᱛᱟᱣ ᱦᱚᱪᱚᱭᱮᱭᱟ᱾ ᱠᱟᱨᱚᱱ 15 ᱵᱚᱪᱷᱚᱨ ᱵᱷᱟᱵ, 15 ᱵᱚᱪᱷᱚᱨᱤᱧ ᱴᱟᱨᱜᱮᱴ ᱮᱫᱟ ᱢᱤᱫᱴᱟᱝ ᱜᱤᱫᱽᱨᱟᱹ᱾ ᱤᱧ ᱫᱚ ᱩᱱᱤᱜᱤᱧ ᱞᱚᱠᱠᱷᱚ ᱠᱟᱭᱟ, ᱩᱱᱤ ᱜᱤᱫᱽᱨᱟᱹ ᱜᱮ᱾ ᱦᱮᱸ ᱥᱮ ᱵᱟᱝ? ᱞᱚᱠᱠᱷᱚ ᱠᱟᱭ, 15 ᱵᱚᱪᱷᱚᱨ ᱡᱚᱠᱷᱚᱱᱮ ᱧᱮᱞᱮᱧᱟ, ᱮᱠᱟᱠᱨᱚᱢ ᱛᱮ ᱜᱮ ᱧᱮᱞ ᱛᱤᱧᱟᱹ ᱤᱧᱟᱹᱜ᱾ ᱟᱡ ᱥᱟᱢᱟᱝ ᱨᱮ ᱟᱨᱠᱤ, ᱡᱮ ᱱᱩᱭ ᱫᱟᱫᱟ ᱥᱮ ᱱᱩᱭ ᱠᱟᱠᱩ ᱥᱮ ᱱᱩᱭ ᱡᱮᱴᱷᱟ ᱡᱟᱦᱟᱸᱭ ᱜᱮ ᱦᱩᱭᱩᱜ, ᱡᱮ ᱱᱩᱭ ᱛᱚ ᱱᱩᱱᱫᱤᱱ ᱠᱷᱚᱱᱟᱜ ᱱᱩᱭ ᱢᱮᱱ ᱠᱟᱣᱫᱤᱧᱟ, ᱟᱡ ᱦᱚᱸ ᱤᱱᱟᱹ ᱠᱟᱹᱢᱤ ᱨᱮᱜᱮ ᱢᱮᱱᱟᱭᱟ᱾ ᱦᱮᱸ, ᱛᱟᱦᱞᱮ ᱢᱟᱱᱮ ᱟᱡ ᱛᱮᱜᱮ ᱟᱢ ᱥᱮᱫ ᱢᱚᱥᱟᱱ ᱟᱹᱪᱩᱨᱚᱜ ᱛᱟᱭᱟ᱾ ᱡᱚᱠᱷᱚᱱ ᱜᱮ ᱟᱢ ᱪᱮᱛᱟᱱ ᱨᱮ ᱫᱩᱨᱵᱚᱞᱚᱛᱟ ᱛᱮᱭᱟᱨᱚᱜ ᱛᱟᱭᱟ, ᱛᱟᱦᱞᱮ ᱚᱱᱟ ᱫᱩᱨᱵᱚᱞᱚᱛᱟ ᱠᱷᱚᱱ, ᱫᱩᱨᱵᱚᱞᱚᱛᱟ ᱥᱮᱴᱮᱨ ᱮᱱᱟ ᱢᱟᱱᱮ ᱜᱮᱛᱚ ᱩᱱᱤ ᱪᱮᱫ ᱮ ᱪᱤᱠᱟᱹᱭᱮᱫᱟ ᱚᱱᱟᱭ ᱧᱮᱞᱟ ᱟᱫᱚ᱾ ᱟᱢ ᱪᱮᱛᱟᱱ ᱨᱮ ᱡᱚᱠᱷᱚᱱ ᱢᱚᱦᱚ ᱦᱩᱭᱩᱜ ᱠᱟᱱ ᱛᱟᱭᱟ ᱥᱮ, ᱛᱚ ᱟᱢᱟᱜ ᱠᱟᱛᱷᱟ ᱪᱮᱛᱟᱱ ᱨᱮᱦᱚᱸ ᱢᱚᱦᱚ ᱦᱩᱭᱩᱜ ᱛᱟᱭᱟ᱾ ᱦᱩᱭᱩᱜ ᱛᱟᱭᱟ, ᱦᱮᱸ᱾ ᱛᱟᱦᱞᱮ ᱚᱱᱟ ᱡᱩᱫᱤᱢ ᱛᱮᱭᱟᱨ ᱫᱟᱲᱮ ᱠᱟᱣᱫᱟ, ᱢᱟᱱᱮ ᱟᱭᱟᱜ ᱵᱷᱤᱛᱨᱤ ᱨᱮᱢ ᱥᱟᱢᱵᱟᱣ ᱫᱟᱲᱮ ᱠᱟᱣᱫᱟ, ᱛᱟᱦᱞᱮ ᱟᱢᱮᱢ ᱜᱚᱡ ᱜᱚᱫᱚᱜ ᱨᱮᱦᱚᱸ ᱟᱢ ᱞᱟᱹᱜᱤᱫ ᱮ ᱨᱟᱜᱟ ᱟᱨᱠᱤ᱾ ᱴᱷᱤᱠ᱾ ᱩᱱᱤ ᱜᱤᱫᱽᱨᱟᱹ᱾ ᱟᱨ ᱚᱱᱟ ᱡᱷᱚᱛᱚ ᱜᱮᱛᱚ ᱢᱟᱹᱱᱢᱤ ᱠᱟᱱᱟ ᱵᱚᱱ ᱥᱮ᱾ ᱵᱤᱵᱮᱠ ᱫᱚ ᱢᱮᱱᱟᱜᱼᱟ, ᱦᱮᱸ ᱥᱮ? ᱟᱢᱟᱜ ᱢᱳᱵᱟᱭᱤᱞ ᱡᱚᱠᱷᱚᱱ ᱛᱤ ᱠᱷᱚᱱᱟᱜ ᱧᱩᱨᱩ ᱜᱚᱫᱚᱜᱼᱟ, ᱡᱚᱠᱷᱚᱱ ᱜᱚᱱᱴᱷᱮ ᱦᱟᱹᱵᱤᱡ ᱧᱩᱨᱩᱜᱼᱟ, ᱠᱤᱱᱛᱩᱢ ᱦᱟᱞᱟᱝ ᱧᱟᱢ ᱜᱚᱫᱟ, ᱵᱟᱢ ᱧᱩᱨᱩ ᱦᱚᱪᱚᱣᱟᱜᱼᱟ, ᱩᱱ ᱫᱚ ᱧᱮᱞ ᱢᱮ ᱤᱱᱵᱚᱨᱚ ᱫᱚ ᱥᱮ ᱠᱩᱠᱩᱡ ᱠᱟᱛᱮᱫ ᱪᱮᱛᱟᱱ ᱥᱮᱫ ᱨᱟᱠᱟᱵ ᱛᱟᱢᱟ, ᱪᱤᱠᱟᱹᱛᱮ ᱪᱚ᱾ ᱛᱟᱨ ᱢᱟᱱᱮ ᱚᱱᱮ ᱚᱱᱟ ᱥᱤᱥᱴᱮᱢ, ᱚᱱᱟ ᱫᱚ ᱢᱤᱫᱴᱟᱝ ᱥᱤᱥᱴᱮᱢ ᱠᱟᱱᱟ ᱛᱚ᱾ ᱮᱵᱚᱝ ᱚᱱᱟ ᱵᱚᱛᱚᱨ ᱠᱷᱚᱱᱟᱜ ᱚᱱᱟ ᱛᱮᱭᱟᱨᱚᱜ ᱠᱟᱱᱟ ᱛᱚ, 40,000 ᱴᱟᱠᱟ ᱨᱮᱱᱟᱜ ᱢᱳᱵᱟᱭᱤᱞ ᱧᱩᱨᱩᱭᱮᱱ ᱛᱤᱧᱟ, ᱵᱟᱲᱟᱭᱟᱢ, ᱠᱚᱲᱟᱢ ᱪᱷᱮᱫ ᱩᱛᱟᱹᱨᱮᱱ ᱛᱤᱧᱟ ᱟᱨᱠᱤ᱾ ᱢᱟᱱᱮ ᱚᱱᱮ ᱚᱱᱟ ᱥᱤᱥᱴᱮᱢ ᱡᱚᱠᱷᱚᱱ ᱢᱮᱱᱟᱜ ᱜᱮᱭᱟ ᱥᱮ, ᱚᱱᱮ ᱚᱱᱟ ᱥᱤᱥᱴᱮᱢ ᱛᱮᱜᱮ ᱩᱱᱤ ᱜᱤᱫᱽᱨᱟᱹᱭ ᱨᱟᱜ ᱦᱚᱪᱚᱭᱮᱭᱟ ᱯᱚᱨᱮᱛᱮ ᱟᱨᱠᱤ᱾ ᱟᱢ ᱚᱠᱟ ᱦᱤᱞᱳᱜ ᱮᱢ ᱪᱟᱵᱟᱜᱼᱟ, ᱟᱢᱟᱜ ᱠᱟᱛᱷᱟ ᱚᱠᱟ ᱦᱤᱞᱳᱜ ᱛᱟᱦᱮᱱᱟ, ᱤᱱᱟᱹ ᱦᱤᱞᱳᱜ ᱟᱢᱟᱜ ᱠᱟᱛᱷᱟ ᱡᱤᱛᱠᱟᱹᱨᱚᱜᱼᱟ ᱟᱨ ᱟᱢᱟᱜ ᱠᱟᱛᱷᱟ ᱜᱮ ᱩᱱᱤ ᱜᱤᱫᱽᱨᱟᱹ ᱢᱟᱱᱮ ᱠᱟᱸᱛ ᱨᱮᱦᱚᱸᱭ ᱚᱞᱟ, ᱰᱟᱭᱨᱤ ᱨᱮᱦᱚᱸᱭ ᱚᱞᱟ, ᱟᱨ ᱟᱢᱟᱜ ᱠᱟᱛᱷᱟ ᱟᱨᱦᱚᱸᱭ ᱞᱟᱹᱭ ᱟᱠᱚᱣᱟ ᱟᱨᱠᱤ᱾ ᱴᱷᱤᱠ᱾ ᱛᱮᱦᱮᱧ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢᱟᱜ ᱠᱟᱛᱷᱟᱧ ᱢᱤᱫᱴᱟᱝ ᱞᱟᱹᱭ ᱠᱮᱫᱟ ᱥᱮ? ᱩᱱᱤᱭᱟᱜ ᱠᱟᱛᱷᱟ ᱚᱠᱚᱭ ᱴᱷᱮᱱ ᱦᱮᱡ ᱞᱮᱱᱟ? ᱞᱩᱫᱟᱹ ᱢᱩᱨᱢᱩ ᱴᱷᱮᱱ ᱦᱮᱡ ᱞᱮᱱᱟ᱾ ᱞᱩᱫᱟᱹ ᱢᱩᱨᱢᱩ ᱴᱷᱮᱱ ᱠᱷᱚᱱᱟᱜ ᱤᱧ ᱴᱷᱮᱱ ᱦᱮᱡ ᱮᱱᱟ᱾ ᱤᱧ ᱴᱷᱮᱱ ᱠᱷᱚᱱᱟᱜ ᱟᱢ ᱴᱷᱮᱱ ᱛᱮᱦᱮᱧ ᱪᱟᱞᱟᱣ ᱮᱱᱟ ᱟᱨᱠᱤ᱾ ᱢᱚᱦᱮᱱᱫᱨᱚ ᱫᱚ ᱜᱚᱡ ᱠᱟᱛᱮ ᱪᱮᱫ ᱦᱩᱭᱩᱜᱼᱟ ᱭᱟ? ᱩᱱᱤ ᱠᱟᱛᱷᱟ ᱫᱚ ᱵᱟᱝ ᱜᱚᱡ ᱠᱟᱱᱟ᱾ ᱠᱟᱛᱷᱟ ᱫᱚ ᱵᱟᱝ ᱜᱚᱡ ᱟᱠᱟᱱᱟ ᱵᱷᱟᱹᱭ᱾ ᱟᱨ ᱚᱱᱟ ᱠᱟᱛᱷᱟ ᱢᱤᱫ ᱫᱤᱱ ᱦᱤᱞᱳᱜ ᱡᱤᱛᱠᱟᱹᱨᱚᱜᱼᱟ ᱟᱨᱠᱤ᱾ ᱢᱚᱦᱮᱱᱫᱨᱚ ᱡᱩᱫᱤ ᱟᱨᱦᱚᱸ ᱢᱤᱫᱴᱟᱝ ᱢᱚᱦᱮᱱᱫᱨᱚᱭ ᱵᱮᱱᱟᱣᱮᱭᱟ ᱥᱮ, ᱚᱱᱟ ᱠᱟᱛᱷᱟ ᱫᱚ ᱡᱤᱛᱠᱟᱹᱨ ᱛᱮᱫᱚ ᱥᱚᱢᱚᱭ ᱵᱟᱭ ᱦᱟᱛᱟᱣᱟ ᱟᱨᱠᱤ᱾ ᱱᱩᱱ ᱢᱟᱨᱟᱝ ᱩᱭᱦᱟᱹᱨ ᱠᱟᱜ ᱦᱩᱭᱩᱜᱼᱟ᱾ ᱤᱧ ᱫᱚ ᱛᱮᱦᱮᱧ ᱤᱧᱟᱹᱜ ᱡᱚᱱᱚᱢ ᱨᱮ ᱥᱟᱠᱥᱮᱥ ᱵᱟᱹᱧ ᱠᱷᱚᱡᱚᱜ ᱠᱟᱱᱟ, ᱢᱚᱦᱮᱱᱫᱨᱚ ᱟᱭᱟᱜ ᱡᱚᱱᱚᱢ ᱨᱮ᱾ 87 ᱥᱟᱞ ᱨᱤᱧ ᱡᱚᱱᱢᱚ ᱟᱠᱟᱱᱟ᱾ ᱦᱳᱭᱛᱳ ᱢᱟᱱᱮ 50 ᱥᱟᱞ ᱦᱟᱹᱵᱤᱡ ᱤᱧ ᱵᱟᱧᱪᱟᱜᱼᱟ᱾ 50 ᱥᱟᱞ ᱨᱮᱫᱚ ᱤᱧ ᱫᱚ ᱠᱟᱹᱢᱤ ᱥᱟᱠᱥᱮᱥ ᱵᱟᱹᱧ ᱠᱷᱚᱡ ᱠᱟᱱᱟ᱾ ᱡᱟ ᱥᱚᱢᱚᱥᱥᱟ ᱦᱩᱭ ᱠᱟᱱᱟ ᱥᱮ, ᱚᱱᱟ ᱢᱮᱠᱟᱯ ᱛᱮᱜᱮ ᱵᱚᱲᱚ ᱢᱩᱥᱠᱤᱞᱟ ᱟᱨᱠᱤ᱾ ᱚᱱᱟᱛᱮ ᱤᱧ ᱫᱚᱧ ᱩᱭᱦᱟᱹᱨ ᱟᱠᱟᱫᱟ, ᱤᱧᱤᱡ ᱜᱚᱲᱚᱢ ᱠᱚᱲᱟ ᱨᱮᱱ ᱜᱚᱲᱚᱢ ᱠᱚᱲᱟᱭ ᱥᱟᱠᱥᱮᱥᱚᱜ ᱢᱟ᱾ ᱥᱟᱠᱥᱮᱥᱚᱜ ᱢᱟ᱾ ᱦᱮᱸ ᱥᱮ? ᱦᱮᱸ᱾ ᱩᱱᱤᱭᱟᱜ ᱦᱚᱭᱛᱳ ᱦᱟᱥᱟ ᱡᱟᱭᱜᱟ ᱵᱟᱝ ᱛᱟᱦᱮᱱ ᱛᱟᱭᱟ᱾ ᱢᱮᱱᱠᱷᱟᱱ ᱢᱟᱱᱮ ᱡᱚᱢ ᱫᱚ ᱵᱟᱝ ᱚᱵᱷᱟᱵᱚᱜ ᱛᱟᱭᱟ ᱡᱟᱦᱟᱸ ᱞᱮᱠᱟ ᱠᱟᱛᱮ ᱦᱚᱞᱳ᱾ ᱟᱡ ᱦᱚᱭᱛᱳ ᱥᱟᱨᱵᱷᱮᱱᱴ ᱜᱤᱨᱤ ᱦᱩᱭᱩᱜ ᱛᱟᱭᱟ ᱢᱤᱫᱴᱟᱝ ᱚᱲᱟᱜ ᱨᱮ ᱦᱚᱭᱛᱳ᱾ ᱤᱧᱤᱡ ᱜᱤᱫᱽᱨᱟᱹ, ᱤᱧᱤᱡ ᱜᱚᱲᱚᱢ ᱠᱚᱲᱟ ᱨᱮᱱ ᱜᱚᱲᱚᱢ ᱠᱚᱲᱟ ᱦᱚᱭᱛᱳ ᱡᱟᱦᱟᱸᱭ ᱚᱲᱟᱜ ᱨᱮ ᱪᱷᱚᱸᱪ ᱞᱚᱛᱟᱭᱟᱭ᱾ ᱢᱮᱱᱠᱷᱟᱱ ᱵᱟᱧᱪᱟᱣ ᱫᱚᱭ ᱛᱟᱦᱮᱱᱟ ᱟᱨᱠᱤ᱾ ᱦᱮᱸ ᱥᱮ ᱵᱟᱝ? ᱱᱮᱞᱥᱚᱱ ᱢᱮᱱᱰᱮᱞᱟ, ᱢᱟᱱᱮ ᱟᱢ ᱪᱤᱱᱛᱟᱹᱭ ᱢᱮᱥᱮ, 22 ᱵᱚᱪᱷᱚᱨ ᱡᱮᱞ ᱯᱚᱨ ᱦᱚᱸ ᱢᱤᱫᱴᱟᱝ ᱦᱚᱲ ᱩᱱᱤ ᱯᱨᱮᱥᱤᱰᱮᱱᱴ ᱫᱟᱲᱮᱭᱟᱜᱼᱟᱭ? ᱛᱚᱵᱮ? ᱛᱟᱦᱞᱮ ᱚᱵᱟᱥᱛᱚᱵ ᱫᱚ ᱚᱠᱟ ᱦᱚᱸ ᱵᱟᱝ ᱠᱟᱱᱟ ᱟᱨᱠᱤ᱾ ᱟᱨ ᱟᱵᱚ ᱡᱟᱦᱟᱸ ᱵᱚᱱ ᱠᱟᱹᱢᱤ ᱠᱟᱱᱟ, ᱚᱱᱟ ᱯᱷᱤᱞᱳᱡᱚᱯᱷᱤ ᱡᱟᱦᱟᱸ ᱫᱚ ᱵᱟᱥᱛᱚᱵ ᱠᱟᱱᱟ᱾ ᱯᱨᱚᱠᱤᱛᱤ ᱫᱚ ᱟᱵᱚ ᱥᱟᱛᱷ ᱮ ᱮᱢᱟ ᱵᱚᱱ ᱜᱮᱭᱟ, ᱩᱯᱟᱹᱭ ᱵᱟᱹᱱᱩᱜᱼᱟ᱾ ᱴᱷᱤᱠ᱾ ᱵᱟᱹᱠᱤ ᱫᱚ ᱟᱵᱚᱱᱟᱜ ᱠᱟᱹᱢᱤ᱾ ᱟᱫᱚ ᱚᱱᱟᱛᱮ ᱟᱵᱚ ᱵᱚᱱ, ᱟᱨ ᱵᱟᱠᱷᱟᱱ ᱱᱤᱝᱠᱟᱹ ᱢᱚᱱᱮ ᱫᱚ, ᱭᱟ, ᱢᱚᱦᱮᱱᱫᱨᱚ ᱫᱟ ᱢᱟᱭ ᱞᱟᱹᱭ ᱠᱮᱫ ᱫᱚ, ᱭᱟ, ᱟᱵᱚᱣᱟᱜ ᱟᱢᱚᱞ ᱨᱮᱫᱚ ᱵᱟᱝ ᱦᱩᱭᱩᱜᱼᱟ, ᱛᱟᱦᱞᱮ ᱠᱟᱹᱢᱤ ᱠᱟᱛᱮ ᱜᱮ ᱪᱮᱫ? ᱱᱚᱝᱠᱟᱭ ᱵᱷᱟᱵᱟᱣ ᱫᱟᱲᱮᱭᱟᱜᱼᱟ ᱛᱚ᱾ ᱟᱫᱚ ᱱᱚᱣᱟ ᱨᱮᱱᱟᱜ ᱦᱚᱸ ᱠᱤᱱᱛᱩ ᱯᱷᱤᱰᱵᱮᱠ ᱩᱱᱤ ᱜᱤᱫᱽᱨᱟᱹ ᱮᱢᱟᱭ ᱦᱩᱭᱩᱜᱼᱟ, ᱵᱩᱡᱽ ᱦᱚᱪᱚᱭ ᱦᱩᱭᱩᱜᱼᱟ᱾ ᱦᱮᱸᱥᱮ? ᱮ ᱵᱟᱹᱵᱩ, ᱟᱢ ᱡᱟᱦᱟᱸᱢ ᱨᱚᱲᱮᱫ ᱫᱚ, ᱟᱢ ᱵᱟᱵᱟ ᱡᱩᱫᱤ ᱟᱢ ᱡᱚᱱᱚᱢ ᱵᱟᱭ ᱢᱚᱱᱮ ᱠᱮᱭᱟ, ᱟᱢᱮᱢ ᱨᱚᱲ ᱫᱟᱲᱮ ᱠᱮᱭᱟ ᱵᱟᱹᱵᱩ? ᱵᱟᱝ᱾ ᱵᱷᱤᱛᱨᱤᱢ ᱛᱟᱲᱟᱢᱮᱫ ᱫᱚ? ᱟᱪᱪᱷᱟ, ᱚᱱᱟ ᱪᱤᱱᱛᱟᱹᱭ ᱢᱮᱥᱮ, ᱟᱢ ᱵᱟᱵᱟ ᱨᱮᱱ ᱟᱡ ᱵᱟᱵᱟ, ᱟᱢ ᱫᱟᱫᱩ? ᱩᱱᱤ ᱡᱩᱫᱤ ᱟᱯᱮ ᱡᱟᱦᱟᱸ ᱚᱱᱮ ᱚᱱᱟ ᱚᱞ ᱤᱭᱟᱹ ᱫᱚ 3 ᱵᱤᱜᱷᱟᱹ ᱡᱟᱭᱜᱟ ᱢᱮᱱᱟᱜ ᱫᱚ, ᱩᱱᱤ ᱡᱩᱫᱤ ᱵᱟᱭ ᱠᱤᱨᱤᱧ ᱠᱮᱭᱟ, ᱛᱮᱦᱮᱧ ᱟᱢᱮᱢ ᱤᱭᱟᱹ ᱠᱮᱭᱟ? ᱟᱢ ᱛᱮᱦᱮᱧᱮᱢ ᱚᱱᱟᱢ ᱟᱯᱮᱭᱟᱜ ᱢᱟᱱᱮ ᱚᱱᱟ ᱪᱟᱣᱞᱮ, ᱦᱩᱲᱩ ᱪᱟᱣᱞᱮ ᱡᱚᱢ ᱠᱟᱛᱮᱢ ᱵᱟᱧᱪᱟᱣ ᱫᱟᱲᱮ ᱠᱚᱜᱼᱟ ᱠᱤ ᱛᱮᱦᱮᱧ? ᱛᱟᱦᱞᱮ ᱱᱚᱜᱼᱚ ᱱᱚᱣᱟ ᱠᱷᱚᱱᱟᱜ ᱜᱮ ᱟᱢ ᱫᱚ ᱠᱤᱱᱛᱩ ᱡᱮᱱᱟᱨᱮᱥᱚᱱ ᱵᱟᱭ ᱡᱮᱱᱟᱨᱮᱥᱚᱱ ᱱᱚᱣᱟ ᱫᱚ ᱥᱤᱥᱴᱮᱢ ᱠᱟᱱᱟ ᱵᱟᱹᱵᱩ᱾ ᱭᱟ, ᱭᱟ᱾ ᱴᱷᱤᱠ᱾ ᱦᱮᱸ ᱥᱮ? ᱴᱷᱤᱠ, ᱟᱫᱚ ᱱᱚᱜᱼᱚ ᱱᱟ ᱡᱤᱱᱤᱥ ᱟᱨᱠᱤ᱾ ᱟᱫᱚ ᱱᱚᱜᱼᱚ ᱱᱟ ᱡᱟᱦᱟᱸ ᱟᱵᱚ ᱵᱚᱱ ᱛᱷᱩᱛᱤ ᱠᱟᱱ, ᱱᱚᱣᱟ ᱡᱤᱱᱤᱥ ᱫᱚ ᱟᱨᱠᱤ ᱮᱴᱟᱜ ᱚᱠᱟ ᱡᱟᱭᱜᱟ ᱨᱮᱦᱚᱸ ᱵᱟᱝ, ᱢᱟᱱᱮ ᱟᱹᱰᱤ ᱡᱟᱭᱜᱟ ᱨᱮᱠᱚ ᱤᱭᱟᱹᱭᱮᱫ ᱨᱮᱦᱚᱸ, ᱢᱟᱱᱮ ᱥᱤᱥᱴᱮᱢᱮᱴᱤᱠᱮᱞᱤ ᱱᱚᱣᱟ ᱡᱮᱵᱚᱱ ᱠᱚᱨᱟᱣ ᱜᱮᱭᱟ, ᱱᱚᱣᱟ ᱫᱚ ᱵᱟᱝ ᱦᱩᱭᱩᱜ ᱠᱟᱱᱟ᱾ ᱥᱚᱝᱜᱚᱴᱷᱚᱱ ᱠᱚ ᱛᱟᱞᱟᱨᱮ, ᱥᱚᱝᱜᱚᱴᱷᱚᱱ ᱪᱟᱞᱟᱜ ᱠᱟᱱᱟ, ᱥᱚᱝᱜᱚᱴᱷᱚᱱ ᱠᱚᱨᱟᱣ ᱮᱫᱟᱭ, ᱠᱚᱨᱟᱣ ᱮᱫᱟᱭ᱾ ᱦᱮᱸ ᱥᱮ ᱵᱟᱝ? ᱚᱠᱚᱭ ᱫᱚ ᱞᱟᱹᱭᱫᱟ ᱠᱚᱞᱯᱚᱱᱟ ᱟᱹᱜᱩ ᱦᱩᱭᱩᱜᱼᱟ, ᱟᱨ ᱵᱟᱠᱷᱟᱱ ᱞᱟᱹᱭᱫᱟ ᱮᱠ ᱤᱭᱟᱹᱭᱟ, ᱴᱩᱠᱩᱡ ᱫᱟᱞᱮᱢ ᱦᱩᱭᱩᱜᱼᱟ, ᱴᱩᱠᱩᱡ ᱫᱟᱞ᱾ ᱚᱠᱚᱭ ᱫᱚ ᱞᱟᱹᱭᱫᱟ ᱥᱤᱸᱡᱚ ᱫᱤᱯᱤᱞ᱾ ᱚᱱᱟ ᱦᱚᱸ ᱢᱤᱫᱴᱟᱝ, ᱢᱟᱱᱮ, ᱟᱱᱚᱱᱫᱚ ᱞᱟᱹᱜᱤᱫ ᱫᱚ, ᱢᱟᱱᱮ, ᱩᱯᱚᱵᱷᱳᱜᱽ ᱟᱹᱰᱤ ᱥᱚᱢᱚᱭ ᱫᱚᱨᱠᱟᱨ᱾ ᱦᱮᱸ, ᱢᱮᱱᱠᱷᱟᱱ ᱚᱱᱟ ᱫᱚ ᱟᱢ ᱴᱷᱮᱱ ᱫᱚ, ᱢᱟᱱᱮ, ᱤᱭᱟᱹᱭᱮᱱᱟ, ᱢᱟᱱᱮ, ᱚᱱᱟ ᱫᱚ, ᱢᱟᱱᱮ, ᱟᱥᱚᱞ ᱦᱩᱭᱱᱟ ᱟᱨ ᱵᱟᱹᱠᱤ ᱡᱤᱱᱤᱥ ᱠᱚᱫᱚ ᱱᱚᱠᱚᱞ ᱦᱩᱭᱱᱟ᱾ ᱚᱱᱟ ᱫᱚ ᱵᱟᱝ ᱠᱟᱱᱟ᱾ ᱚᱱᱟ ᱫᱚ ᱯᱨᱚᱫᱷᱟᱱ ᱦᱩᱭᱱᱟ ᱟᱨ ᱵᱟᱹᱠᱤ ᱠᱚᱫᱚ ᱡᱚᱛᱚ ᱥᱟᱠᱟ ᱯᱚᱥᱟᱠᱟ ᱦᱩᱭᱱᱟ, ᱚᱱᱠᱟ ᱫᱚ ᱟᱞᱚ ᱦᱩᱭᱩᱜ᱾ ᱴᱷᱤᱠ᱾ ᱦᱮᱸ ᱥᱮ? ᱦᱮᱸ, ᱵᱟᱝᱠᱷᱟᱱ᱾ ᱟᱫᱚ ᱱᱚᱜᱼᱚ ᱱᱚᱝᱠᱟᱱᱟᱜ, ᱢᱟᱱᱮ, ᱵᱷᱟᱵᱽᱱᱟ ᱟᱛᱮ ᱞᱟᱦᱟᱜ ᱜᱮ ᱦᱩᱭᱩᱜᱼᱟ, ᱠᱟᱨᱚᱱ ᱤᱧ ᱛᱤᱧ ᱧᱮᱞ ᱮᱫᱟ ᱥᱮ, ᱟᱢᱟᱜ ᱡᱤᱵᱚᱱ ᱨᱮ, ᱤᱧᱟᱹᱜ ᱡᱤᱵᱚᱱ ᱨᱮᱫᱚ ᱵᱟᱞᱟᱝ ᱯᱨᱚᱛᱤᱥᱴᱷᱟ ᱫᱟᱲᱮᱭᱟᱜᱼᱟ᱾ ᱢᱮᱱᱠᱷᱟᱱ ᱵᱟᱞᱟᱝ ᱯᱨᱚᱛᱤᱥᱴᱷᱟ ᱫᱟᱲᱮᱭᱟᱜᱼᱟ ᱫᱚ ᱵᱟᱝ, ᱟᱞᱟᱝ ᱨᱮᱱ ᱯᱨᱚᱡᱚᱱᱢᱚ ᱠᱚ ᱯᱨᱚᱛᱤᱥᱴᱷᱟᱭᱟ, ᱱᱚᱣᱟ ᱩᱭᱦᱟᱹᱨ ᱫᱚ ᱟᱞᱚᱞᱟᱝ ᱦᱤᱲᱤᱧ ᱢᱟ᱾ ᱛᱟᱦᱚᱞᱮ ᱠᱷᱟᱱ ᱜᱮ ᱥᱟᱠᱥᱮᱥ ᱦᱤᱡᱩᱜᱼᱟ᱾ ᱴᱷᱤᱠ᱾ ᱠᱟᱨᱚᱱ ᱟᱢ ᱪᱤᱱᱛᱟᱹᱭ ᱢᱮᱥᱮ, ᱛᱮᱦᱮᱧ, ᱢᱟᱱᱮ, ᱟᱵᱚ ᱫᱚ ᱠᱞᱟᱵᱽ ᱫᱚᱢᱮ ᱠᱚ ᱯᱟᱞᱴᱟᱣᱟ᱾ ᱟᱞᱮ ᱟᱹᱛᱩ ᱨᱮᱱᱟᱜ ᱜᱮ ᱤᱧ ᱫᱚ ᱠᱞᱟᱵᱽ ᱫᱚ ᱧᱩᱛᱩᱢ ᱵᱟᱹᱧ ᱯᱟᱞᱴᱟᱣ ᱦᱚᱪᱚᱣᱟ ᱢᱮᱱᱛᱮ, ᱢᱮᱱᱠᱷᱟᱱ ᱯᱟᱞᱴᱟᱣ ᱦᱩᱭᱱᱟ᱾ ᱦᱮᱸ ᱥᱮ? ᱟᱫᱚ ᱟᱢ ᱫᱚ, ᱢᱟᱱᱮ, ᱡᱟᱦᱟᱸ 70 ᱥᱟᱞ ᱨᱮ ᱡᱟᱦᱟᱸ ᱨᱮᱡᱤᱥᱴᱨᱮᱥᱚᱱ ᱦᱩᱭᱱᱟ, ᱚᱱᱟ ᱟᱢ 2000 ᱥᱟᱞ ᱨᱮ ᱦᱮᱡ ᱠᱟᱛᱮ ᱟᱢ ᱞᱟᱹᱭ ᱫᱟᱢ, "ᱭᱟ, ᱱᱚᱣᱟ ᱧᱩᱛᱩᱢ ᱫᱚ ᱵᱟᱹᱧ ᱠᱩᱥᱤᱭᱟᱜ ᱠᱟᱱᱟ ᱭᱟ᱾ ᱵᱚᱨᱟᱥᱩᱞᱤ ᱥᱮᱨᱮᱧ ᱥᱚᱠᱲᱟ ᱠᱞᱟᱵᱽ, ᱚᱱᱟ ᱟᱫᱚ ᱚᱠᱟ ᱞᱮᱠᱟ ᱪᱚᱧ ᱟᱸᱡᱚᱢ ᱫᱟ ᱱᱚᱣᱟ ᱧᱩᱛᱩᱢ ᱫᱚ ᱮᱸᱜᱟᱛᱮ᱾ ᱪᱚᱞᱚ ᱠᱟᱹᱴᱤᱡ ᱯᱟᱞᱴᱟᱣ ᱢᱟ, ᱟᱫᱷᱩᱱᱤᱠ ᱵᱨᱟᱭᱤᱴ ᱯᱷᱤᱭᱩᱪᱟᱨ ᱛᱟᱱᱟᱜ ᱧᱩᱛᱩᱢᱟᱜ ᱢᱮ᱾ ᱵᱨᱟᱭᱤᱴ ᱯᱷᱤᱭᱩᱪᱟᱨ ᱠᱞᱟᱵᱽ ᱧᱩᱛᱩᱢ ᱟᱫᱟᱢ᱾ ᱛᱟᱨ ᱢᱟᱱᱮ ᱪᱮᱫ? ᱦᱟᱱᱟ ᱨᱮᱱᱟᱜ ᱢᱤᱥᱚᱱ ᱫᱚ, ᱢᱟᱱᱮ, ᱡᱟᱦᱟᱸ 70 ᱥᱟᱞ ᱨᱮ ᱮᱦᱚᱵ ᱞᱮᱱᱟ ᱢᱤᱥᱚᱱ, ᱚᱱᱟ ᱫᱚ 2000 ᱥᱟᱞ ᱨᱮ ᱚᱱᱟ ᱢᱤᱥᱚᱱ ᱫᱚᱢ ᱪᱟᱵᱟ ᱠᱮᱫᱟ ᱟᱢ ᱫᱚ᱾ ᱪᱟᱵᱟ ᱠᱮᱫᱟᱢ, ᱦᱮᱸ᱾ ᱟᱨᱦᱚᱸ ᱱᱚᱰᱮ ᱠᱷᱚᱱᱟᱜ ᱟᱢᱮᱢ ᱮᱦᱚᱵ ᱮᱫᱟ᱾ ᱟᱪᱪᱷᱟ, 70 ᱥᱟᱞ ᱨᱮ ᱟᱢ ᱫᱟᱫᱩ ᱡᱟᱦᱟᱸ ᱨᱮ ᱥᱮᱠᱨᱮᱴᱟᱨᱤ ᱛᱟᱦᱮᱸ ᱠᱟᱱᱟᱭ, ᱚᱱᱟ ᱨᱮ ᱛᱮᱦᱮᱧ ᱟᱢ ᱵᱨᱟᱭᱤᱴ ᱯᱷᱤᱭᱩᱪᱟᱨ ᱠᱞᱟᱵᱽ ᱨᱮ ᱟᱢᱮᱢ ᱥᱮᱠᱨᱮᱴᱟᱨᱤᱭᱮᱱᱟ᱾ ᱟᱢᱤᱡ ᱜᱚᱲᱚᱢ ᱠᱚᱲᱟᱢ ᱢᱚᱱᱮ ᱠᱟᱫᱟ ᱟᱢᱟᱜ ᱵᱨᱟᱭᱤᱴ ᱯᱷᱤᱭᱩᱪᱟᱨ ᱨᱮ ᱛᱟᱦᱮᱱ ᱛᱮ ᱩᱱᱤ, ᱤᱭᱟᱹ, ᱚᱱᱟ ᱧᱩᱛᱩᱢ ᱜᱮ ᱫᱚᱦᱚ ᱠᱟᱛᱟᱢᱟᱭ ᱥᱮ ᱪᱮᱫ? ᱩᱱᱤ ᱵᱚᱠᱟ ᱠᱟᱱᱟᱭ᱾ ᱭᱟ, ᱩᱱᱤ ᱫᱚᱭ ᱞᱟᱹᱭᱫᱟ, "ᱤᱧ ᱫᱚ ᱪᱟᱸᱫᱚ, ᱢᱟᱱᱮ ᱪᱟᱸᱫᱚ ᱠᱞᱟᱵᱽ, ᱟᱞᱮ ᱫᱚ ᱪᱟᱸᱫᱚ ᱞᱮ ᱪᱟᱞᱟᱜᱼᱟ᱾" ᱩᱱᱤ ᱪᱟᱸᱫᱚ ᱠᱞᱟᱵᱽ᱾ ᱦᱮᱸ᱾ ᱚᱱᱟ ᱨᱮᱱ ᱜᱚᱲᱚᱢ ᱠᱚᱲᱟ, ᱛᱟᱦᱞᱮ ᱟᱢ ᱪᱤᱱᱛᱟᱹᱭ ᱢᱮ᱾ ᱠᱤᱱᱛᱩ ᱮᱴᱟᱜ ᱠᱚᱫᱚ ᱱᱚᱝᱠᱟ ᱫᱚ ᱵᱟᱝ, ᱟᱹᱰᱤ ᱢᱟᱨᱮ ᱢᱟᱨᱮ ᱠᱞᱟᱵᱽ, ᱜᱟᱶᱛᱟ ᱱᱤᱛ ᱦᱚᱸ ᱢᱮᱱᱟᱜ ᱜᱮᱛᱟ ᱠᱚᱣᱟ, ᱪᱟᱞᱟᱣ ᱤᱫᱤᱜ ᱠᱟᱱ ᱛᱟᱠᱚᱣᱟ᱾ ᱦᱮᱸ, ᱦᱮᱸ᱾ ᱟᱫᱚ ᱩᱱᱠᱩ ᱫᱚᱠᱚ ᱥᱟᱠᱥᱮᱥᱚᱜᱼᱟ᱾ ᱴᱷᱤᱠ᱾ ᱟᱨ ᱟᱢᱟᱜ ᱫᱚ ᱩᱭᱦᱟᱹᱨ ᱨᱮ, ᱵᱷᱟᱵᱽᱱᱟ ᱨᱮ, ᱦᱩᱫᱤᱥ ᱨᱮ ᱟᱹᱰᱤ, ᱢᱟᱱᱮ, ᱟᱹᱰᱤ ᱠᱚᱢ ᱜᱮᱛᱟᱢ ᱠᱷᱟᱹᱛᱤᱨ ᱟᱢ ᱫᱚ ᱚᱱᱟ ᱵᱟᱢ ᱩᱭᱦᱟᱹᱨ ᱫᱟᱲᱮᱭᱟᱜ ᱠᱟᱱᱟ᱾ ᱵᱟᱢ ᱩᱭᱦᱟᱹᱨ ᱫᱟᱲᱮᱭᱟᱜ ᱠᱟᱱᱟ᱾ ᱦᱮᱸ᱾ ᱦᱮᱸ, ᱚᱱᱟ ᱨᱮᱱᱟᱜ ᱤᱛᱤᱦᱟᱥ ᱳᱭᱛᱤᱡᱽᱡᱚ ᱵᱟᱢ ᱵᱟᱲᱟᱭ ᱛᱮ ᱵᱚᱫᱞᱟᱣ ᱨᱮᱱᱟᱜ ᱠᱟᱛᱷᱟᱢ ᱞᱟᱹᱭᱫᱟ᱾ ᱮᱠᱫᱚᱢ, ᱮᱠᱫᱚᱢ, ᱮᱠᱫᱚᱢ᱾ ᱟᱫᱚ ᱱᱚᱝᱠᱟ ᱠᱟᱛᱷᱟ, ᱟᱨ ᱵᱚᱱ ᱧᱟᱯᱟᱢᱟ᱾ ᱮᱠᱫᱚᱢ, ᱟᱨᱚ ᱱᱚᱝᱠᱟ ᱜᱟᱞᱢᱟᱨᱟᱣ ᱦᱩᱭᱩᱜᱼᱟ᱾ ᱟᱨ ᱨᱟᱭᱱᱟᱛᱷ ᱵᱟᱹᱵᱩ, ᱴᱷᱤᱠᱟᱹᱱ ᱜᱮᱭᱟ᱾ ᱟᱨ